ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱥᱟᱹᱜᱩᱱ ᱢᱟᱦᱟ ᱦᱤᱞᱳᱜ ᱛᱤᱠᱤᱱ ᱵᱮᱲᱟ ᱵᱤᱫᱷᱟᱱ ᱥᱚᱵᱷᱟ ᱨᱮ ᱵᱟᱡᱮᱴ ᱮ ᱯᱮᱥ ᱠᱮᱫᱟᱭ ᱨᱟᱡᱽᱡᱚ ᱨᱮᱱ ᱯᱷᱟᱭᱱᱟᱱᱥ ᱢᱤᱱᱤᱥᱴᱟᱨ ᱪᱚᱱᱫᱨᱤᱢᱟ ᱵᱷᱚᱴᱴᱟᱪᱟᱨᱭᱚ᱾ ᱠᱚᱨᱢᱚᱥᱚᱝᱥᱛᱷᱟᱱ ᱪᱮᱛᱟᱱ ᱡᱳᱨ ᱮᱢ ᱦᱩᱭᱩᱜᱼᱟ ᱢᱮᱱᱛᱮ ᱞᱟᱹᱭ ᱟᱠᱟᱫᱟᱭ᱾ ᱟᱨ ᱫᱮᱣᱪᱟ ᱯᱟᱪᱟᱢᱤ ᱯᱨᱚᱠᱚᱞᱯᱚ ᱤᱫᱤ ᱠᱟᱛᱮ ᱳᱭᱮᱥᱴ ᱵᱮᱝᱜᱚᱞ ᱯᱚᱱᱚᱛ ᱨᱮᱱ ᱟᱭᱢᱟ ᱢᱟᱹᱱᱢᱤᱭᱟᱜ ᱠᱚᱨᱢᱚᱥᱚᱝᱥᱛᱷᱟᱱ ᱦᱩᱭᱩᱜᱼᱟ ᱢᱮᱱᱛᱮ ᱜᱷᱳᱥᱱᱟ ᱟᱠᱟᱫᱟᱭ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱟᱨ ᱚᱱᱟ ᱠᱟᱛᱷᱟ ᱜᱮ ᱟᱸᱡᱚᱢᱮᱱᱟ ᱪᱚᱱᱫᱨᱤᱢᱟ ᱵᱷᱚᱴᱴᱟᱪᱟᱨᱭᱚ ᱴᱷᱮᱱ ᱠᱷᱚᱱ ᱦᱚᱸ᱾ বলা বাহুল্য, এই শিল্প ও আর্থিক করিডোর সম্পূর্ণ রূপায়িত হলে পার্শ্ববর্তী অঞ্চলের আর্থ সামাজিক পরিকাঠামো রূপায়ণে বিপুল জোয়ার আসবে এবং সেই সঙ্গে লক্ষ লক্ষ কর্মসংস্থানের সুযোগ তৈরি হবে। রাজ্যের দেউচা পাঁচামি কয়লা ব্লকের খনি রূপায়ণ সংক্রান্ত কাজ সন্তোষজনকভাবে এগোচ্ছে। পরীক্ষামূলক খনন কার্য সন্তোষজনকভাবে শেষ হওয়ার পর খুব শীঘ্রই এখান থেকে বাণিজ্যিকভাবে কয়লা উত্তোলন শুরু হয়ে যাবে। এই কাজে মোট 35,000 কোটি টাকা বিনিয়োগ ও 1 লক্ষেরও অধিক যুবক যুবতীর চাকরি সুনিশ্চিত হবে। রঘুনাথপুরের জঙ্গল সুন্দরী শিল্পনগরী কর্ম প্রকল্পে 2500 একর জমিতে 72,000 কোটি টাকার বিনিয়োগ হওয়ার সম্ভাবনা আছে। ᱫᱟᱜ ᱟᱱᱟᱴ ᱠᱷᱟᱹᱛᱤᱨ ᱥᱠᱩᱞ ᱨᱮᱱ ᱤᱥᱤᱱ ᱵᱟᱥᱟᱝ ᱦᱚᱲ ᱠᱷᱚᱱ ᱮᱛᱚᱦᱚᱵ ᱠᱟᱛᱮ ᱜᱤᱫᱽᱨᱟᱹ ᱦᱚᱸ ᱟᱹᱰᱤ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱱᱚᱣᱟ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱷᱟᱫᱨᱟᱥᱳᱞ ᱟᱛᱳ ᱚᱞ ᱤᱛᱩᱱ ᱟᱥᱲᱟ ᱨᱮ᱾ ᱚᱱᱟ ᱥᱠᱩᱞ ᱨᱮᱱᱟᱜ ᱫᱟᱜ ᱟᱱᱟᱴ ᱠᱷᱟᱹᱛᱤᱨ ᱜᱮ ᱢᱤᱫ ᱦᱚᱲᱮ ᱜᱚᱡ ᱞᱮᱱᱟᱭ᱾ ᱩᱱᱤ ᱵᱚᱫᱚᱞ ᱛᱮ ᱚᱱᱟ ᱜᱷᱟᱨᱚᱸᱡᱽ ᱨᱮᱱ ᱜᱮ ᱢᱤᱫ ᱦᱚᱲ ᱤᱥᱤᱱ ᱵᱟᱥᱟᱝ ᱞᱟᱹᱜᱤᱫ ᱮ ᱠᱟᱹᱢᱤ ᱠᱟᱱᱟᱭ᱾ ᱱᱤᱛ ᱨᱮᱦᱚᱸ ᱥᱠᱩᱞ ᱨᱮᱭᱟᱜ ᱫᱟᱜ ᱟᱱᱟᱴ ᱫᱚ ᱵᱟᱝ ᱪᱟᱵᱟ ᱟᱠᱟᱱᱟ᱾ ᱟᱹᱰᱤ ᱠᱚᱥᱴᱚ ᱛᱟᱞᱟᱛᱮ ᱚᱞ ᱤᱛᱩᱱ ᱨᱮᱱ ᱯᱟᱹᱴᱷᱩᱣᱟᱹ ᱜᱤᱫᱽᱨᱟᱹ ᱠᱚ ᱡᱚᱢ ᱦᱚᱪᱚᱭᱮᱫ ᱠᱚᱣᱟ᱾ ᱫᱟᱜ ᱟᱱᱟᱴ ᱠᱷᱟᱹᱛᱤᱨ ᱛᱮ ᱥᱠᱩᱞ ᱨᱮᱱ ᱯᱟᱹᱴᱷᱩᱣᱟᱹ ᱜᱤᱫᱽᱨᱟᱹ ᱥᱟᱶ ᱥᱠᱩᱞ ᱨᱮᱱ ᱤᱥᱤᱱ ᱵᱟᱥᱟᱝ ᱦᱚᱲ ᱦᱚᱸ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱟᱹᱰᱤ ᱟᱭᱢᱟ ᱫᱤᱱ ᱨᱮ ᱚᱱᱟ ᱥᱠᱩᱞ ᱨᱮᱫᱚ ᱴᱤᱭᱩᱵᱚᱭᱮᱞ ᱠᱚ ᱵᱤᱫ ᱞᱮᱫ ᱛᱟᱦᱮᱸᱫ, ᱢᱮᱱᱠᱷᱟᱱ ᱚᱱᱟ ᱴᱤᱭᱩᱵᱚᱭᱮᱞ ᱫᱚ ᱵᱟᱹᱲᱤᱡ ᱟᱠᱟᱱᱟ᱾ ᱚᱱᱟ ᱥᱚᱨᱠᱟᱨ ᱵᱤᱫ ᱴᱤᱭᱩᱵᱚᱭᱮᱞ ᱫᱚ ᱟᱹᱰᱤ ᱟᱭᱢᱟ ᱫᱤᱱ ᱨᱮ ᱵᱟᱹᱲᱤᱡ ᱟᱠᱟᱱ ᱛᱮ ᱥᱚᱨᱠᱟᱨ ᱯᱟᱦᱴᱟ ᱨᱮᱱ ᱦᱚᱲ ᱫᱚ ᱟᱹᱰᱤ ᱫᱷᱟᱣ ᱠᱚ ᱞᱟᱹᱭ ᱟᱠᱟᱫ ᱠᱚᱣᱟ, ᱢᱮᱱᱠᱷᱟᱱ ᱫᱤᱱ ᱦᱤᱞᱳᱜ ᱥᱠᱩᱞ ᱦᱩᱭᱩᱜ ᱠᱟᱱ ᱨᱮᱦᱚᱸ ᱥᱚᱨᱠᱟᱨ ᱯᱟᱦᱴᱟ ᱨᱮᱱ ᱦᱚᱲ ᱫᱚ ᱢᱤᱫ ᱫᱤᱱ ᱦᱚᱸ ᱚᱱᱟ ᱴᱤᱭᱩᱵᱽᱣᱮᱞ ᱡᱩᱛ ᱞᱟᱹᱜᱤᱫ ᱫᱚ ᱵᱟᱝ ᱠᱚ ᱦᱮᱡ ᱞᱮᱱᱟ᱾ ᱫᱟᱜ ᱟᱱᱟᱴ ᱠᱷᱟᱹᱛᱤᱨ ᱛᱮ ᱤᱥᱤᱱ ᱵᱟᱥᱟᱝ ᱦᱚᱲ ᱫᱚ ᱵᱷᱮᱜᱟᱨ ᱵᱷᱮᱜᱟᱨ ᱴᱷᱟᱶ ᱠᱷᱚᱱ ᱫᱟᱜ ᱟᱹᱜᱩ ᱠᱟᱛᱮ ᱥᱠᱩᱞ ᱨᱮ ᱤᱥᱤᱱ ᱵᱟᱥᱟᱝ ᱦᱩᱭᱩᱜ ᱠᱟᱱᱟ, ᱚᱱᱟ ᱥᱟᱶᱛᱮ ᱜᱤᱫᱽᱨᱟᱹ ᱡᱚᱢ ᱦᱚᱪᱚ ᱠᱚ ᱦᱩᱭᱩᱜ ᱠᱟᱱᱟ᱾ ᱟᱹᱰᱤ ᱟᱭᱢᱟ ᱞᱮᱠᱟᱱ ᱮᱴᱠᱮᱴᱚᱬᱮ ᱛᱟᱞᱟᱛᱮ ᱚᱱᱟ ᱥᱠᱩᱞ ᱨᱮᱭᱟᱜ ᱤᱥᱤᱱ ᱵᱟᱥᱟᱝ ᱠᱟᱹᱢᱤ ᱦᱚᱨᱟ ᱫᱚᱠᱚ ᱠᱚᱨᱟᱣᱮᱫ ᱠᱟᱱᱟ᱾ ᱥᱠᱩᱞ ᱨᱮᱭᱟᱜ ᱤᱥᱤᱱ ᱵᱟᱥᱟᱝ ᱠᱷᱟᱹᱛᱤᱨ ᱜᱮ ᱥᱮ ᱫᱟᱜ ᱟᱱᱟᱴ ᱠᱷᱟᱹᱛᱤᱨ ᱜᱮ ᱢᱤᱫ ᱦᱚᱲᱟᱜ ᱡᱤᱣᱤ ᱫᱚ ᱪᱟᱞᱟᱣ ᱟᱠᱟᱱᱟ᱾ ᱥᱚᱢᱚᱥᱥᱟ ᱟᱹᱰᱤ ᱫᱤᱱ ᱠᱷᱚᱱ ᱜᱮ, ᱱᱚᱜᱼᱚᱭ ᱦᱟᱱᱦᱟᱨᱤᱧ ᱵᱩᱰᱷᱤ ᱢᱟᱲᱟᱝ ᱮ ᱛᱟᱦᱮᱸ ᱠᱟᱱᱟ᱾ ᱩᱱᱤ ᱫᱟᱜ ᱠᱷᱟᱹᱛᱤᱨ ᱛᱮ ᱱᱚᱰᱮ ᱴᱤᱭᱩᱵᱽᱣᱮᱞ ᱱᱚᱜᱼᱚ ᱱᱚᱝᱠᱟ ᱵᱟᱠᱚ ᱡᱩᱛᱨᱟᱹᱣ ᱞᱮᱫ ᱠᱷᱟᱹᱛᱤᱨ, ᱠᱷᱟᱨᱟᱯ ᱠᱷᱟᱹᱛᱤᱨ ᱜᱟᱹᱰᱭᱟᱹᱭ ᱪᱟᱞᱟᱣᱮᱱᱟ ᱩᱱᱤ᱾ ᱪᱟᱣᱞᱮ ᱠᱚ ᱤᱫᱤ ᱞᱮᱫᱼᱟ, ᱚᱸᱰᱮ ᱟᱹᱨᱩᱵ ᱟᱹᱜᱩ ᱠᱮᱜᱼᱟ᱾ ᱚᱸᱰᱮ ᱜᱮ ᱩᱱᱤ ᱫᱚ ᱧᱩᱨ ᱜᱚᱡ ᱮᱱᱟ, ᱢᱟᱱᱮ ᱚᱱᱟ ᱥᱩᱲᱩᱝ ᱧᱚᱜ ᱜᱮᱭᱟ ᱜᱟᱹᱰᱭᱟᱹ ᱦᱚᱸ᱾ ᱛᱟᱨᱯᱚᱨᱮ ᱚᱠᱚᱭ ᱦᱚᱸ ᱵᱟᱠᱚ ᱧᱮᱞ ᱞᱮᱫᱮᱭᱟ, ᱫᱤᱫᱤ ᱦᱚᱸ ᱛᱟᱦᱮᱸ ᱠᱟᱱ ᱜᱮᱭᱟ᱾ ᱟᱫᱚ ᱦᱟᱸᱜ ᱫᱟᱜ ᱟᱹᱜᱩᱭ ᱪᱟᱞᱟᱜ ᱠᱟᱱᱟ, ᱩᱱᱤ ᱫᱚ ᱦᱟᱸᱜ ᱟᱢ ᱫᱚᱢ, ᱩᱱᱤ ᱪᱮᱫ ᱫᱤᱥᱨᱟ ᱠᱷᱮᱭᱟᱞᱟᱭᱟ? ᱩᱱᱤ ᱢᱟ ᱫᱤᱥᱨᱟ ᱵᱟᱭ ᱠᱷᱮᱭᱟᱞᱟᱭᱟ, ᱚᱸᱰᱮ ᱠᱷᱚᱱ ᱩᱱᱤ ᱫᱚ ᱜᱟᱹᱰᱭᱟᱹ ᱨᱮ ᱧᱩᱨ ᱜᱚᱡ ᱮᱱᱟ᱾ ᱱᱚᱣᱟ ᱫᱟᱜ ᱠᱚ ᱚᱠᱟ ᱠᱚᱨᱮ ᱠᱷᱚᱱᱟᱜ ᱯᱮ ᱚᱠᱟ ᱥᱮ ᱩᱱᱟᱹᱜ ᱡᱷᱟᱹᱞ ᱠᱷᱟᱱ ᱜᱮ ᱟᱞᱮ, ᱤᱧ ᱱᱤᱛᱚᱜ ᱦᱚᱸ ᱦᱟᱱᱦᱟᱨᱤᱧ ᱵᱩᱰᱷᱤ ᱚᱱᱠᱟ ᱛᱮ ᱜᱚᱡ ᱮᱱᱟ ᱜᱟᱹᱰᱭᱟᱹ ᱫᱟᱜ ᱨᱮ, ᱫᱟᱜ ᱥᱚᱢᱚᱥᱥᱟ ᱠᱷᱟᱹᱛᱤᱨ᱾ ᱛᱟᱨᱯᱚᱨᱮ ᱱᱤᱛᱚᱜ ᱤᱧ ᱢᱮᱱᱟᱜ ᱟᱠᱟᱫᱤᱧᱟ ᱚᱱᱟ ᱵᱟᱠᱷᱨᱟ ᱛᱮ ᱱᱤᱛᱚᱜ 1 ᱠᱤᱞᱳᱢᱤᱴᱟᱨ ᱠᱷᱚᱱ ᱫᱟᱜ ᱟᱹᱜᱩ ᱠᱟᱛᱮ ᱱᱤᱛᱚᱜ ᱜᱤᱫᱽᱨᱟᱹ ᱠᱚ ᱴᱟᱺᱰᱤᱭᱟᱠᱚ᱾ ᱛᱟᱨᱯᱚᱨᱮ ᱩᱱᱠᱩ ᱚᱱᱟ ᱵᱟᱠᱷᱨᱟᱧ ᱟᱹᱜᱩᱭᱟ ᱥᱮ ᱪᱚᱸᱫᱟ ᱵᱟᱠᱷᱨᱟᱧ ᱟᱹᱜᱩᱭᱟ, ᱜᱤᱛᱤᱞ ᱜᱟᱥᱟᱣ ᱵᱟᱠᱷᱨᱟᱧ ᱟᱹᱜᱩᱭᱟ ᱥᱮ ᱰᱮᱞᱤ ᱛᱤᱱᱟᱹᱜ ᱜᱟᱱ, ᱛᱤᱱᱟᱹᱜ ᱜᱷᱟᱜᱽᱨᱟ ᱜᱟᱱ ᱫᱟᱜ? ᱯᱮ ᱯᱩᱱ ᱜᱷᱟᱜᱽᱨᱟ ᱜᱟᱱᱤᱧ ᱟᱹᱜᱩᱭᱟ᱾ ᱢᱤᱫ ᱫᱮᱠᱷᱟ ᱟᱹᱜᱩᱭᱟᱹᱧ, ᱪᱚᱸᱫᱟᱭᱟᱹᱧ, ᱜᱤᱛᱤᱞ ᱜᱟᱥᱟᱣ ᱠᱟᱛᱮᱧ ᱪᱚᱸᱫᱟᱭᱟ, ᱛᱟᱨᱯᱚᱨᱮ ᱟᱨᱦᱚᱸ ᱫᱚᱥᱨᱟᱧ ᱟᱹᱜᱩᱭᱟ, ᱟᱹᱨᱩᱵᱚᱜᱼᱟ ᱠᱚ ᱜᱤᱫᱽᱨᱟᱹ, ᱩᱱᱠᱩ ᱩᱱ ᱡᱚᱠᱷᱚᱱᱤᱧ ᱟᱹᱜᱩᱭᱟ, ᱴᱟᱺᱰᱤᱭᱟᱠᱚ, ᱛᱟᱨᱯᱚᱨᱮ ᱟᱨᱦᱚᱸ ᱡᱚᱢ ᱩᱴᱷᱟᱹᱣ ᱠᱟᱛᱮ ᱡᱚᱛᱚ ᱰᱮᱠᱪᱤ ᱠᱚᱲᱟᱢ ᱜᱟᱥᱟᱣᱟ, ᱩᱱ ᱡᱚᱠᱷᱚᱱᱮᱢ ᱟᱹᱜᱩᱭᱟ᱾ ᱤᱱᱟᱹ ᱟᱹᱰᱤ ᱜᱟᱱ ᱥᱚᱢᱚᱥᱥᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱤᱭᱟᱹ ᱢᱟᱲᱟᱝ ᱨᱮ ᱡᱟᱦᱟᱸᱭ ᱤᱥᱤᱱ ᱵᱟᱥᱟᱝ ᱦᱚᱲᱮ ᱛᱟᱦᱮᱸ ᱠᱟᱱ, ᱩᱱᱤ ᱫᱚ ᱥᱠᱩᱞ ᱨᱮ ᱫᱟᱜ ᱵᱟᱝᱛᱮ 1 ᱠᱤᱞᱳᱢᱤᱴᱟᱨ ᱥᱟᱺᱜᱤᱧ ᱫᱟᱜ ᱟᱹᱜᱩᱭ ᱪᱟᱞᱟᱣ ᱞᱮᱱ ᱛᱟᱦᱮᱸᱫ ᱜᱟᱹᱰᱭᱟᱹ ᱨᱮ᱾ ᱚᱸᱰᱮᱱᱟᱜ ᱥᱟᱯᱷᱟ ᱫᱟᱜ ᱟᱹᱜᱩ ᱠᱟᱛᱮᱫ ᱜᱮ ᱪᱟᱣᱞᱮ ᱠᱚᱫᱚᱭ ᱟᱹᱨᱩᱵ ᱥᱟᱯᱷᱟᱭᱮᱫ ᱠᱟᱱ ᱛᱟᱦᱮᱸᱫ᱾ ᱢᱮᱱᱠᱷᱟᱱ ᱩᱱᱤ ᱦᱚᱲ ᱫᱚ ᱩᱢᱮᱨ ᱛᱮ ᱟᱫᱷᱮᱲ ᱜᱚᱫ ᱟᱠᱟᱱ ᱛᱟᱦᱮᱸᱫ᱾ ᱩᱱ ᱚᱠᱛᱚ ᱨᱮ ᱚᱱᱟ ᱥᱠᱩᱞ ᱨᱮᱜᱮ ᱤᱥᱤᱱ ᱵᱟᱥᱟᱝ ᱠᱟᱹᱢᱤ ᱨᱮ ᱪᱷᱩᱴᱟᱹᱣ ᱮ ᱛᱟᱦᱮᱸ ᱠᱟᱱᱟ᱾ ᱫᱟᱜ ᱟᱹᱜᱩ ᱪᱟᱞᱟᱣ ᱠᱟᱛᱮᱫ ᱩᱱᱤ ᱫᱚ ᱵᱟᱝ ᱮ ᱥᱟᱢᱵᱲᱟᱣ ᱫᱟᱲᱮᱭᱟᱜ ᱛᱮ ᱜᱟᱹᱰᱭᱟᱹ ᱨᱮᱜᱮ ᱧᱩᱨ ᱞᱮᱱ ᱛᱟᱦᱮᱸᱫ᱾ ᱚᱱᱟ ᱴᱷᱟᱶ ᱨᱮ ᱚᱠᱚᱭ ᱦᱚᱸ ᱵᱟᱝ ᱠᱚ ᱛᱟᱦᱮᱸ ᱠᱟᱱᱟ, ᱚᱱᱟᱛᱮ ᱩᱱᱤ ᱫᱚ ᱚᱠᱚᱭ ᱦᱚᱸ ᱵᱟᱝ ᱠᱚ ᱚᱣᱟᱨ ᱫᱟᱲᱮᱭᱟᱫᱮᱭᱟ᱾ ᱩᱱᱤ ᱫᱚ ᱚᱸᱰᱮ ᱜᱮᱭ ᱜᱚᱡ ᱩᱛᱟᱹᱨ ᱞᱮᱱ ᱛᱟᱦᱮᱸᱫ᱾ ᱤᱱᱟᱹ ᱛᱟᱭᱚᱢ ᱟᱨᱦᱚᱸ ᱚᱱᱟ ᱜᱷᱟᱨᱚᱸᱡᱽ ᱨᱮᱱ ᱜᱮ ᱢᱤᱫ ᱦᱚᱲ ᱤᱥᱤᱱ ᱵᱟᱥᱟᱝ ᱠᱟᱹᱢᱤ ᱨᱮᱭ ᱵᱚᱞᱚ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱥᱚᱨᱠᱟᱨ ᱯᱟᱦᱴᱟ ᱠᱷᱚᱱ ᱥᱠᱩᱞ ᱨᱮᱭᱟᱜ ᱴᱤᱭᱩᱵᱚᱭᱮᱞ ᱥᱮ ᱠᱚᱞ ᱫᱚ ᱵᱟᱝ ᱠᱚ ᱡᱩᱛ ᱟᱠᱟᱫᱟ᱾ ᱥᱠᱩᱞ ᱨᱮᱭᱟᱜ ᱠᱚᱞ ᱥᱮ ᱴᱤᱭᱩᱵᱚᱭᱮᱞ ᱵᱟᱝ ᱠᱚ ᱡᱩᱛ ᱟᱠᱟᱫ ᱠᱷᱟᱹᱛᱤᱨ ᱛᱮ ᱩᱱᱤ ᱛᱤᱨᱞᱟᱹ ᱦᱚᱸ 1 ᱠᱤᱞᱳᱢᱤᱴᱟᱨ ᱥᱟᱺᱜᱤᱧ ᱠᱷᱚᱱ ᱪᱟᱞᱟᱣ ᱠᱟᱛᱮ ᱟᱹᱰᱤ ᱦᱟᱨᱚᱱ ᱛᱮ ᱫᱟᱜ ᱟᱹᱜᱩ ᱠᱟᱛᱮ ᱤᱥᱤᱱ ᱵᱟᱥᱟᱝ ᱠᱟᱹᱢᱤ ᱨᱮᱭ ᱪᱷᱩᱴᱟᱹᱜ ᱠᱟᱱᱟ ᱟᱨ ᱤᱥᱤᱱ ᱵᱟᱥᱟᱝ ᱠᱟᱛᱮ ᱜᱤᱫᱽᱨᱟᱹ ᱠᱚᱭ ᱡᱚᱢ ᱦᱚᱪᱚᱭᱮᱫ ᱠᱚᱣᱟ᱾ ᱪᱮᱫ ᱮᱴᱠᱮᱴᱚᱬᱮ ᱫᱚ ᱡᱚᱛᱚᱣᱟᱜ ᱜᱮ ᱫᱟᱜ ᱜᱮ ᱥᱚᱢᱚᱥᱥᱟ ᱫᱚ᱾ ᱚᱠᱟ ᱠᱚᱨᱮ ᱠᱷᱚᱱᱟᱜ ᱯᱮ ᱟᱹᱜᱩᱭᱮᱫᱼᱟ? ᱟᱞᱮ ᱴᱤᱭᱩᱵᱚᱭᱮᱞ ᱠᱷᱚᱱᱟᱜ ᱞᱮ ᱟᱹᱜᱩᱭᱮᱫᱼᱟ᱾ ᱛᱤᱱᱟᱹᱜ ᱥᱟᱺᱜᱤᱧ? ᱥᱟᱺᱜᱤᱧ ᱫᱚ 1 ᱠᱤᱞᱳᱢᱤᱴᱟᱨ ᱜᱟᱱ ᱦᱩᱭᱩᱜᱼᱟ᱾ ᱥᱚᱨᱠᱟᱨ ᱴᱷᱮᱱ ᱵᱟᱯᱮ ᱵᱟᱲᱟᱭ ᱦᱚᱪᱚ? ᱵᱟᱲᱟᱭ ᱦᱚᱪᱚ ᱠᱟᱫᱮᱭᱟᱞᱮ᱾ ᱛᱤᱱᱟᱹᱜ ᱫᱷᱟᱣ ᱵᱟᱲᱟᱭ ᱦᱚᱪᱚ? ᱟᱹᱰᱤ ᱫᱷᱟᱣ ᱞᱮ ᱞᱟᱹᱭ ᱠᱟᱣᱫᱮᱭᱟ᱾ ᱮᱱᱛᱮ ᱨᱮᱦᱚᱸ ᱵᱟᱭ ᱠᱟᱹᱢᱤᱭᱟ ᱪᱮᱫ? ᱵᱟᱭ ᱟᱸᱡᱚᱢᱮᱜᱼᱟ᱾ ᱟᱞᱮ ᱫᱚ ᱩᱱᱠᱩ ᱢᱟ ᱢᱮᱛᱟ ᱠᱚᱣᱟᱞᱮ ᱡᱩᱫᱤ ᱞᱟᱹᱭᱟ ᱠᱚ ᱥᱚᱨᱠᱟᱨ ᱴᱷᱮᱱ ᱟᱞᱮ ᱞᱮ ᱮᱢ ᱟᱠᱟᱫ ᱞᱮ, ᱵᱤᱰᱤᱳ ᱴᱷᱮᱱ ᱚᱞ ᱠᱟᱛᱮ ᱞᱮ ᱮᱢ ᱟᱠᱟᱫᱼᱟ, ᱠᱤᱱᱛᱩ ᱱᱟᱜ ᱱᱤᱭᱟᱹ ᱵᱷᱤᱛᱤᱨ ᱨᱮᱠᱚ ᱦᱮᱡ ᱞᱮᱱᱟ, ᱞᱟᱭᱤᱱ ᱚᱱᱟ ᱛᱟᱨ ᱠᱚᱫᱚ ᱠᱚ ᱤᱭᱟᱹ ᱤᱫᱤ ᱠᱚ, ᱢᱟᱱᱮ ᱠᱚ ᱥᱚᱨᱵᱷᱮ ᱤᱫᱤ ᱠᱟᱜᱼᱟ ᱠᱚ, ᱛᱚ ᱞᱟᱭᱤᱱ ᱜᱮ ᱱᱟᱜ ᱟᱹᱣᱨᱤ ᱠᱚ ᱠᱟᱱᱮᱠᱥᱚᱱᱟ᱾ ᱪᱮᱫ ᱞᱮᱠᱟ ᱱᱚᱰᱮ ᱢᱤᱫ ᱦᱚᱲ ᱜᱚᱡ ᱞᱮᱱᱟ, ᱪᱮᱫ ᱩᱱᱩᱢ ᱜᱚᱡ ᱞᱮᱱᱟ? ᱦᱳᱭ, ᱩᱱᱩᱢ ᱜᱚᱡ ᱞᱮᱱᱟ᱾ ᱪᱤᱠᱟᱹᱛᱮ ᱩᱱᱤ ᱫᱚ? ᱚᱱᱟ ᱫᱟᱜ ᱥᱚᱢᱚᱥᱥᱟ ᱠᱷᱟᱹᱛᱤᱨ, ᱫᱟᱜ ᱵᱟᱹᱱᱩᱜ ᱟᱱ ᱠᱷᱟᱹᱛᱤᱨ ᱜᱟᱹᱰᱭᱟᱹ ᱠᱷᱚᱱ ᱫᱟᱜ ᱟᱹᱜᱩᱭ ᱪᱟᱞᱟᱣ ᱞᱮᱱᱟ᱾ ᱪᱮᱫ ᱠᱚᱯᱮ ᱯᱟᱲᱦᱟᱣᱮᱫ ᱠᱚᱣᱟ ᱱᱚᱰᱮ? ᱱᱚᱰᱮ ᱫᱚᱞᱮ ᱯᱟᱲᱦᱟᱣᱮᱫ ᱠᱚᱣᱟ ᱡᱚᱛᱚ ᱥᱮᱨᱮᱧ, ᱮᱱᱮᱡ, ᱥᱮᱨᱮᱧ, ᱠᱷᱮᱲᱚ, ᱚᱞᱪᱤᱠᱤ ᱠᱚᱞᱮ ᱯᱟᱲᱦᱟᱣᱮᱫ ᱠᱚᱣᱟ᱾ ᱟᱯᱮ ᱥᱩᱯᱟᱨᱵᱷᱟᱭᱡᱟᱨ ᱫᱚ ᱚᱠᱚᱭ ᱠᱟᱱᱟ? ᱟᱞᱮ ᱥᱩᱯᱟᱨᱵᱷᱟᱭᱡᱟᱨ ᱯᱨᱚᱵᱷᱟᱥᱤᱱᱤ᱾ ᱟᱨ ᱵᱞᱚᱠ ᱨᱮᱱ ᱫᱚ? ᱥᱤᱰᱤᱯᱤᱳ᱾ ᱥᱤᱰᱤᱯᱤᱳ ᱫᱚ ᱦᱩᱭᱩᱜ ᱠᱟᱱᱟᱭ ᱯᱟᱨᱵᱚᱛᱤ ᱥᱚᱨᱮᱱ᱾ ᱥᱤᱰᱤᱯᱤᱳ ᱴᱷᱮᱱ ᱛᱤᱱᱟᱹᱜ ᱫᱷᱟᱣ ᱵᱤᱱ ᱪᱟᱞᱟᱣ ᱟᱠᱟᱱᱟ? ᱟᱹᱰᱤ ᱫᱷᱟᱣ ᱞᱤᱧ ᱪᱟᱞᱟᱣ ᱟᱠᱟᱱᱟ᱾ ᱥᱤᱰᱤᱯᱤᱳ ᱠᱚ ᱟᱹᱰᱤ ᱫᱷᱟᱣ ᱞᱤᱧ ᱡᱚᱢᱟ ᱠᱟᱫᱟ᱾ ᱥᱤᱰᱤᱯᱤᱳ ᱞᱟᱹᱭ ᱠᱮᱫ ᱟᱞᱮ ᱚᱞ ᱠᱟᱛᱮ ᱵᱤᱰᱤᱳ ᱞᱮ ᱮᱢ ᱠᱟᱣᱫᱮᱭᱟ᱾ ᱛᱤᱱᱟᱹᱜ ᱫᱷᱟᱣ ᱱᱚᱝᱠᱟ ᱞᱟᱹᱭᱟᱫ ᱵᱤᱱᱟ ᱟᱹᱵᱤᱱ? ᱟᱹᱞᱤᱧ ᱥᱩᱢᱩᱝ ᱫᱚ ᱵᱟᱝ, ᱟᱹᱰᱤ ᱜᱟᱱ ᱡᱚᱛᱚ ᱦᱚᱲ ᱥᱮ ᱤᱭᱟᱹ ᱠᱟᱛᱮ ᱜᱮ ᱚᱞ ᱠᱟᱛᱮ ᱦᱚᱸᱞᱮ ᱮᱢ ᱠᱟᱣᱫᱮᱭᱟ, ᱵᱤᱰᱤᱳ ᱦᱚᱸᱞᱮ ᱮᱢ ᱦᱩᱭ ᱠᱟᱣᱫᱮᱭᱟ ᱚᱞ ᱠᱟᱛᱮ ᱦᱚᱸ᱾ ᱥᱠᱩᱞ ᱨᱮᱱ ᱢᱟᱪᱮᱛᱟᱹᱱᱤᱭᱟᱜ ᱠᱟᱛᱷᱟ ᱨᱮ ᱵᱟᱰᱟᱭᱚᱜ ᱠᱟᱱᱟ, ᱚᱞ ᱤᱛᱩᱱ ᱟᱥᱲᱟ ᱨᱮᱫᱚ ᱟᱹᱰᱤ ᱱᱟᱯᱟᱭ ᱥᱟᱹᱦᱤᱡ ᱜᱤᱫᱽᱨᱟᱹ ᱠᱚᱫᱚ ᱠᱚ ᱚᱞᱚᱜ ᱯᱟᱲᱦᱟᱜ ᱠᱟᱱᱟ ᱟᱨ ᱫᱤᱱ ᱦᱤᱞᱳᱜ ᱜᱮ ᱜᱤᱫᱽᱨᱟᱹ ᱠᱚ ᱚᱱᱟ ᱥᱠᱩᱞ ᱨᱮᱠᱚ ᱦᱤᱡᱩᱜ ᱠᱟᱱᱟ᱾ ᱟᱨ ᱪᱮᱫ ᱞᱮᱠᱟᱨᱮ ᱱᱟᱯᱟᱭ ᱠᱷᱚᱱ ᱱᱟᱯᱟᱭ ᱚᱞ ᱯᱟᱲᱦᱟᱣ ᱛᱟᱞᱟᱛᱮ ᱩᱱᱤᱭ ᱥᱮᱬᱟ ᱦᱚᱪᱚ ᱫᱟᱲᱮᱭᱟᱠᱚᱣᱟ ᱥᱮᱭ ᱞᱟᱦᱟ ᱠᱚᱣᱟ, ᱚᱱᱟ ᱨᱮᱭᱟᱜ ᱠᱩᱨᱩᱢᱩᱴᱩ ᱨᱮᱜᱮ ᱥᱠᱩᱞ ᱨᱮᱱ ᱢᱟᱪᱮᱛᱟᱹᱱᱤ ᱫᱚᱭ ᱪᱷᱩᱴᱟᱹᱣ ᱠᱚᱜ ᱠᱟᱱᱟ᱾ ᱱᱚᱣᱟ ᱠᱟᱛᱷᱟ ᱦᱚᱸᱭ ᱞᱟᱹᱭᱮᱫ ᱠᱟᱱᱟ, ᱚᱱᱟ ᱥᱠᱩᱞ ᱨᱮᱭᱟᱜ ᱡᱟᱦᱟᱸ ᱴᱤᱭᱩᱵᱚᱭᱮᱞ ᱢᱮᱱᱟᱜᱼᱟ, ᱚᱱᱟ ᱫᱚ ᱟᱹᱰᱤ ᱟᱭᱢᱟ ᱫᱤᱱ ᱨᱮ ᱥᱚᱨᱠᱟᱨ ᱯᱟᱦᱴᱟ ᱠᱷᱚᱱ ᱠᱚ ᱵᱤᱫ ᱞᱮᱫ ᱛᱟᱦᱮᱸᱫ, ᱢᱮᱱᱠᱷᱟᱱ ᱵᱟᱹᱲᱤᱡ ᱠᱟᱛᱮ ᱫᱚ ᱥᱚᱨᱠᱟᱨ ᱯᱟᱦᱴᱟ ᱨᱮᱱ ᱦᱚᱲ ᱟᱹᱰᱤ ᱟᱭᱢᱟ ᱫᱷᱚᱢ ᱩᱱᱤᱭ ᱞᱟᱹᱭ ᱟᱠᱟᱫ ᱠᱚᱣᱟ᱾ ᱮᱱ ᱨᱮᱦᱚᱸ ᱥᱚᱨᱠᱟᱨ ᱯᱟᱦᱴᱟ ᱨᱮᱱ ᱦᱚᱲ ᱫᱚ ᱱᱟᱥᱮ ᱦᱚᱸ ᱵᱟᱝ ᱠᱚ ᱢᱮᱫ ᱞᱩᱛᱩᱨᱮᱫ ᱠᱟᱱᱟ᱾ ᱫᱟᱜ ᱵᱟᱝ ᱠᱷᱟᱹᱛᱤᱨ ᱛᱮ ᱚᱱᱟ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱷᱚᱱ ᱮᱦᱚᱵ ᱠᱟᱛᱮ ᱤᱥᱤᱱ ᱵᱟᱥᱟᱝ ᱦᱚᱲ ᱦᱚᱸ ᱟᱹᱰᱤ ᱠᱚᱥᱴᱚ ᱨᱮᱭ ᱯᱟᱲᱟᱜ ᱠᱟᱱᱟ ᱟᱨ ᱢᱟᱪᱮᱫ ᱢᱟᱪᱮᱛᱟᱹᱱᱤ ᱠᱚᱦᱚᱸ ᱟᱹᱰᱤ ᱦᱟᱨᱚᱱ ᱨᱮᱠᱚ ᱯᱟᱲᱟᱜ ᱠᱟᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱩᱫᱚᱞᱯᱳᱞ ᱯᱨᱟᱭᱢᱟᱨᱤ ᱥᱠᱩᱞ ᱨᱮ 47 ᱜᱚᱴᱟᱝ ᱥᱟᱱᱛᱟᱲ ᱯᱟᱹᱴᱷᱩᱣᱟᱹ ᱜᱤᱫᱽᱨᱟᱹ ᱢᱮᱱᱟᱜ ᱟᱠᱟᱫ ᱠᱚᱣᱟ᱾ ᱚᱱᱟ ᱥᱠᱩᱞ ᱨᱮ ᱩᱲᱤᱭᱟ ᱯᱟᱲᱦᱟᱣ ᱥᱟᱶᱛᱮ ᱚᱞᱪᱤᱠᱤ ᱦᱚᱸᱠᱚ ᱯᱟᱲᱦᱟᱣᱮᱫ ᱠᱚᱣᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱩᱲᱤᱭᱟ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱛᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱚᱞᱪᱤᱠᱤ ᱛᱮᱠᱚ ᱯᱟᱲᱦᱟᱣᱮᱫ ᱠᱚᱣᱟ᱾ ᱩᱱᱠᱩ ᱜᱤᱫᱽᱨᱟᱹ ᱠᱚ ᱮᱱᱮᱡ ᱥᱮᱨᱮᱧ ᱛᱟᱞᱟᱛᱮ ᱯᱟᱲᱦᱟᱣ ᱠᱚ ᱥᱮᱬᱟ ᱦᱚᱪᱚᱭᱮᱫ ᱠᱚᱣᱟ᱾ ᱫᱮᱵᱚᱱ ᱥᱮᱱᱚᱜᱼᱟ, ᱟᱠᱷᱲᱟ ᱵᱚ ᱥᱮᱱᱚᱜᱼᱟ᱾ ᱫᱮᱵᱚᱱ ᱥᱮᱱᱚᱜᱼᱟ, ᱟᱠᱷᱲᱟ ᱵᱚ ᱥᱮᱱᱚᱜᱼᱟ᱾ ᱵᱚᱭᱦᱟ ᱢᱤᱥᱤ ᱵᱚ ᱮᱱᱮᱡ ᱥᱮᱨᱮᱧᱟ᱾ ᱵᱚᱭᱦᱟ ᱢᱤᱥᱤ ᱵᱚ ᱮᱱᱮᱡ ᱥᱮᱨᱮᱧᱟ᱾ ᱢᱤᱫ ᱳᱲᱤᱭᱟ ᱢᱤᱰᱤᱭᱟᱢ ᱥᱠᱩᱞ ᱢᱮᱱᱟᱜ ᱟᱠᱟᱫᱟ᱾ ᱚᱱᱟ ᱨᱮᱫᱚ ᱟᱹᱰᱤ ᱜᱟᱱ ᱥᱟᱱᱛᱟᱲ ᱜᱤᱫᱽᱨᱟᱹ ᱦᱚᱸ ᱚᱞ ᱯᱟᱲᱦᱟᱣ ᱞᱟᱹᱜᱤᱫ ᱠᱚ ᱪᱟᱞᱟᱜ ᱠᱟᱱᱟ᱾ ᱢᱮᱱᱠᱷᱟᱱ ᱟᱹᱰᱤ ᱜᱟᱱ ᱥᱟᱱᱛᱟᱲ ᱯᱟᱹᱴᱷᱩᱣᱟᱹ ᱜᱤᱫᱽᱨᱟᱹ ᱜᱮ ᱩᱲᱤᱭᱟ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱩᱱᱠᱩ ᱜᱤᱫᱽᱨᱟᱹ ᱫᱚᱠᱚ ᱦᱩᱰᱤᱧ ᱦᱩᱰᱤᱧ ᱜᱮᱭᱟ, ᱩᱲᱤᱭᱟ ᱛᱮ ᱪᱮᱫ ᱵᱟᱝ ᱠᱚ ᱨᱚᱲᱮᱫ ᱠᱟᱱ ᱢᱟᱪᱮᱫ ᱟᱨ ᱢᱟᱪᱮᱛᱟᱹᱱᱤ ᱠᱚ ᱩᱱᱠᱩ ᱫᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱚᱞ ᱯᱟᱲᱦᱟᱣ ᱨᱮ ᱦᱩᱱᱟᱹᱝ ᱨᱟᱹᱥᱠᱟᱹ ᱦᱚᱸ ᱵᱟᱝ ᱠᱚ ᱟᱴᱠᱟᱨᱮᱫ ᱠᱟᱱᱟ᱾ ᱚᱱᱟ ᱥᱠᱩᱞ ᱨᱮᱜᱮ ᱥᱟᱱᱛᱟᱲ ᱜᱤᱫᱽᱨᱟᱹ ᱠᱚ ᱯᱟᱲᱦᱟᱣ ᱞᱟᱹᱜᱤᱫ ᱛᱮ ᱢᱤᱫᱴᱟᱝ ᱢᱟᱪᱮᱫ ᱮ ᱵᱚᱦᱟᱞ ᱟᱠᱟᱱᱟ᱾ ᱩᱱᱤ ᱫᱚ ᱢᱚᱬᱮ ᱜᱚᱴᱟᱝ ᱪᱟᱱᱟᱪ ᱨᱮᱱ ᱯᱟᱹᱴᱷᱩᱣᱟᱹ ᱜᱤᱫᱽᱨᱟᱹ ᱯᱟᱹᱨᱤ ᱯᱟᱹᱨᱤ ᱛᱮᱭ ᱯᱟᱲᱦᱟᱣᱮᱫ ᱠᱚᱣᱟ᱾ ᱩᱱᱤ ᱫᱚ ᱟᱹᱰᱤ ᱱᱟᱯᱟᱭ ᱥᱟᱹᱦᱤᱡ ᱥᱟᱱᱛᱟᱲᱤ ᱛᱮᱭ ᱨᱚᱲᱮᱫ ᱠᱟᱱᱛᱮ, ᱥᱟᱱᱛᱟᱲᱤ ᱛᱮᱭ ᱚᱞ ᱯᱟᱲᱦᱟᱣᱮᱫ ᱠᱚᱛᱮ ᱟᱹᱰᱤ ᱩᱥᱟᱹᱨᱟ ᱥᱟᱹᱦᱤᱡ ᱛᱮ ᱯᱟᱹᱴᱷᱩᱣᱟᱹ ᱜᱤᱫᱽᱨᱟᱹ ᱫᱚᱠᱚ ᱵᱩᱡᱷᱟᱹᱣ ᱧᱟᱢ ᱫᱟᱲᱮᱭᱟᱜ ᱠᱟᱱᱟ ᱟᱨ ᱠᱚ ᱚᱞ ᱯᱟᱲᱦᱟᱣ ᱫᱟᱲᱮᱭᱟᱜ ᱠᱟᱱᱟ᱾ ᱩᱱᱤ ᱢᱟᱪᱮᱫ ᱫᱚ ᱵᱟᱝᱢᱟ ᱥᱮᱨᱮᱧ ᱦᱚᱸᱭ ᱪᱮᱫ ᱠᱚ ᱠᱟᱱᱟ, ᱨᱩ ᱦᱚᱸᱭ ᱪᱮᱫ ᱠᱚ ᱠᱟᱱᱟ, ᱯᱟᱲᱦᱟᱣ ᱦᱚᱸᱭ ᱪᱮᱫ ᱠᱚ ᱠᱟᱱᱟ᱾ ᱫᱤᱱ ᱦᱤᱞᱳᱜ ᱜᱮ ᱵᱟᱝᱢᱟ ᱩᱱᱤ ᱢᱟᱪᱮᱫ ᱟᱜ ᱯᱟᱲᱦᱟᱣ ᱧᱟᱢ ᱠᱟᱛᱮ ᱥᱮ ᱩᱱᱠᱩ ᱯᱟᱹᱴᱷᱩᱣᱟᱹ ᱜᱤᱫᱽᱨᱟᱹ ᱠᱚ ᱯᱟᱲᱦᱟᱣ ᱫᱟᱲᱮᱭᱟᱜ ᱠᱟᱱᱛᱮ ᱟᱨ ᱠᱚ ᱥᱮᱨᱮᱧ ᱫᱟᱲᱮᱭᱟᱜ ᱠᱟᱱᱛᱮ ᱢᱤᱫ ᱫᱤᱱ ᱦᱚᱸ ᱥᱠᱩᱞ ᱫᱚ ᱵᱟᱝ ᱠᱚ ᱵᱟᱹᱜᱤᱭᱮᱫ ᱠᱟᱱᱟ᱾ ᱦᱩᱰᱤᱧ ᱦᱩᱰᱤᱧ ᱜᱤᱫᱽᱨᱟᱹ ᱨᱟᱹᱥᱠᱟᱹ ᱛᱮ ᱫᱤᱱ ᱦᱤᱞᱳᱜ ᱜᱮ ᱥᱠᱩᱞ ᱠᱚ ᱪᱟᱞᱟᱜ ᱠᱟᱱᱟ᱾ ᱯᱟᱲᱦᱟᱣᱮᱫ ᱠᱚᱣᱟᱞᱮ ᱯᱨᱚᱛᱷᱚᱢ ᱥᱨᱮᱬᱤ ᱠᱷᱚᱱ ᱯᱚᱧᱪᱚᱢ ᱥᱨᱮᱬᱤ ᱦᱟᱹᱵᱤᱡ ᱯᱚᱛᱚᱵ ᱞᱮ ᱧᱟᱢ ᱟᱠᱟᱫᱼᱟ᱾ ᱯᱨᱚᱛᱷᱚᱢ ᱥᱨᱮᱬᱤ ᱯᱚᱛᱚᱵ ᱫᱚ ᱦᱩᱭᱩᱜ ᱠᱟᱱᱟ ᱮᱱᱮᱡ ᱟᱵᱚ ᱥᱮᱨᱮᱧ ᱟᱵᱚ, ᱯᱟᱨᱴ 1, ᱯᱟᱨᱴ 2᱾ ᱟᱨ ᱫᱤᱛᱤᱭᱚ ᱥᱨᱮᱬᱤ ᱫᱚ ᱢᱤᱨᱩ ᱟᱲᱟᱝ, ᱟᱨ ᱢᱤᱫᱴᱮᱱ ᱮᱞᱠᱷᱟ ᱨᱚᱢᱚᱡᱽ ᱢᱮᱱᱟᱜᱼᱟ᱾ ᱟᱨ ᱛᱨᱤᱛᱤᱭᱚ ᱥᱨᱮᱬᱤ ᱫᱚ ᱯᱟᱹᱨᱥᱤ ᱯᱚᱦᱟ᱾ ᱱᱚᱝᱠᱟ ᱜᱮ ᱯᱚᱧᱪᱚᱢ ᱫᱷᱟᱹᱨᱤᱡ ᱨᱮᱦᱚᱸ ᱟᱨ ᱵᱟᱨᱭᱟ ᱚᱱᱟ ᱵᱚᱦᱤ ᱢᱮᱱᱟᱜᱼᱟ᱾ ᱟᱨ ᱤᱧ ᱫᱚ ᱱᱚᱰᱮ ᱫᱚ ᱯᱨᱟᱭ ᱥᱟᱱᱛᱟᱲᱤ ᱜᱤᱧ ᱯᱟᱲᱦᱟᱣᱮᱫ ᱠᱚᱣᱟ ᱡᱟᱹᱥᱛᱤ ᱫᱚ᱾ ᱪᱮᱫᱟᱜ ᱢᱟᱱᱮ ᱠᱞᱟᱥ 1 ᱠᱷᱚᱱᱟᱜ 5 ᱦᱟᱹᱨᱤᱡ ᱛᱮ ᱢᱚᱬᱮ ᱜᱚᱴᱟᱝ ᱠᱞᱟᱥ ᱨᱮ ᱢᱚᱬᱮ ᱜᱚᱴᱟᱝ ᱵᱚᱦᱤ ᱢᱮᱱᱟᱜᱼᱟ᱾ ᱵᱟᱝᱟ, ᱚᱱᱟ ᱫᱚ ᱪᱮᱫ ᱦᱚᱸ ᱵᱟᱠᱚ ᱞᱟᱹᱭᱮᱜᱼᱟ᱾ ᱟᱨᱦᱚᱸ ᱵᱚᱨᱚᱝ ᱫᱚᱨᱠᱟᱨ ᱯᱟᱲᱟᱜ ᱠᱷᱟᱱ ᱫᱚ ᱤᱧ ᱟᱨᱦᱚᱸ ᱠᱚ ᱵᱤᱰᱟᱹᱣ ᱫᱟᱲᱮᱭᱟᱜᱼᱟ ᱠᱚ, ᱚᱠᱟ ᱩᱲᱤᱭᱟᱹ ᱨᱚᱲ ᱛᱮ ᱵᱟᱠᱚ ᱵᱩᱡᱷᱟᱹᱣ ᱫᱟᱲᱮᱭᱟᱜ ᱠᱟᱱᱟ, ᱤᱧ ᱠᱚ ᱦᱚᱦᱚ ᱤᱫᱤᱧ ᱠᱟᱱᱟ ᱟᱨ ᱚᱱᱟ ᱠᱚ ᱜᱤᱫᱽᱨᱟᱹᱧ ᱵᱩᱡᱷᱟᱹᱣ ᱟᱠᱚ ᱠᱟᱱᱟ᱾ ᱜᱤᱫᱽᱨᱟᱹ ᱫᱚ ᱥᱟᱱᱛᱟᱲ ᱫᱚ ᱵᱮᱥ ᱴᱷᱤᱠ ᱜᱮᱠᱚ ᱵᱩᱡᱷᱟᱹᱣ ᱫᱟᱲᱮᱭᱟᱜ ᱠᱟᱱᱟ, ᱤᱠᱷᱟᱹᱱ ᱩᱲᱤᱭᱟᱹ ᱨᱚᱲ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱤᱱᱟᱹᱜ ᱜᱤᱫᱽᱨᱟᱹ ᱢᱮᱱᱟᱜ ᱠᱚᱣᱟ ᱥᱟᱨ? ᱱᱚᱰᱮ ᱢᱮᱱᱟᱜ ᱠᱚᱣᱟ 47, ᱡᱚᱛᱚ ᱨᱮ 47 ᱜᱚᱴᱟᱝ ᱜᱤᱫᱽᱨᱟᱹ ᱢᱮᱱᱟᱜ ᱠᱚᱣᱟ᱾ ᱢᱟᱪᱮᱫᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱦᱩᱰᱤᱧ ᱦᱩᱰᱤᱧ ᱯᱟᱹᱴᱷᱩᱣᱟᱹ ᱜᱤᱫᱽᱨᱟᱹ ᱠᱚᱫᱚ ᱩᱲᱤᱭᱟ ᱨᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱩᱲᱤᱭᱟ ᱛᱮ ᱯᱟᱲᱦᱟᱣ ᱨᱮ ᱦᱩᱱᱟᱹᱝ ᱨᱟᱹᱥᱠᱟᱹ ᱵᱟᱝ ᱠᱚ ᱟᱴᱠᱟᱨᱮᱫ ᱠᱟᱱᱟ᱾ ᱡᱟᱦᱟᱸ ᱛᱤᱱ ᱫᱤᱱ ᱠᱷᱚᱱ ᱩᱱᱠᱩ ᱯᱟᱹᱴᱷᱩᱣᱟᱹ ᱜᱤᱫᱽᱨᱟᱹ ᱥᱟᱱᱛᱟᱞᱤ ᱛᱮᱠᱚ ᱚᱞᱚᱜ ᱯᱟᱲᱦᱟᱜ ᱠᱟᱱᱟ, ᱚᱞᱪᱤᱠᱤ ᱛᱮᱠᱚ ᱚᱞᱚᱜ ᱯᱟᱲᱦᱟᱜ ᱠᱟᱱᱟ, ᱩᱱᱟᱹᱜ ᱫᱤᱱ ᱠᱷᱚᱱ ᱩᱱᱠᱩ ᱯᱟᱹᱴᱷᱩᱣᱟᱹ ᱜᱤᱫᱽᱨᱟᱹ ᱫᱚ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ ᱟᱨ ᱡᱷᱚᱛᱚ ᱦᱚᱲ ᱜᱮ ᱢᱟᱪᱮᱫ ᱯᱟᱲᱦᱟᱣ ᱠᱚ ᱮᱢᱟᱭ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱩᱱᱤ ᱢᱟᱪᱮᱫ ᱫᱚ ᱥᱮᱨᱮᱧ ᱮ ᱪᱮᱫ ᱠᱚ ᱠᱟᱱᱟ, ᱮᱱᱮᱡ ᱮ ᱪᱮᱫ ᱠᱚ ᱠᱟᱱᱟ, ᱠᱤᱥᱟᱹ ᱠᱩᱫᱩᱢ ᱮ ᱪᱮᱫ ᱠᱚ ᱠᱟᱱᱟ, ᱚᱞ ᱯᱟᱲᱦᱟᱣ ᱮ ᱪᱮᱫ ᱠᱚ ᱠᱟᱱᱟ᱾ ᱡᱷᱚᱛᱚ ᱜᱤᱫᱽᱨᱟᱹ ᱜᱮ ᱢᱟᱪᱮᱫᱟᱜ ᱠᱤᱥᱟᱹ ᱠᱩᱫᱩᱢ, ᱚᱞ ᱯᱟᱲᱦᱟᱣ ᱱᱟᱯᱟᱭ ᱠᱚ ᱟᱴᱠᱟᱨᱮᱫ ᱠᱟᱱᱛᱮ ᱥᱠᱩᱞ ᱵᱟᱹᱜᱤ ᱫᱚ ᱵᱟᱝ ᱠᱚ ᱢᱮᱱᱮᱫ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱠᱟ ᱚᱠᱛᱚ ᱫᱚ 1 ᱨᱮᱭᱟᱜ ᱠᱞᱟᱥ ᱮ ᱦᱟᱛᱟᱣᱮᱫ ᱠᱟᱱᱟ ᱢᱟᱪᱮᱫ, ᱚᱠᱟ ᱚᱠᱛᱚ ᱫᱚ 2 ᱨᱮᱭᱟᱜ, ᱚᱠᱟ ᱫᱚ 3 ᱨᱮᱭᱟᱜ, ᱚᱠᱟ ᱫᱚ 4 ᱨᱮᱭᱟᱜ ᱟᱨ ᱢᱩᱪᱟᱹᱫ ᱨᱮᱫᱚ 5 ᱨᱮᱭᱟᱜ᱾ ᱡᱷᱚᱛᱚ ᱠᱞᱟᱥ ᱨᱮᱜᱮ ᱵᱟᱝᱢᱟ ᱚᱞᱪᱤᱠᱤ ᱥᱟᱵᱡᱮᱠᱴ ᱫᱚ ᱢᱮᱱᱟᱜ ᱟᱠᱟᱫᱟ, ᱦᱟᱹᱴᱤᱧ ᱦᱟᱹᱴᱤᱧ ᱜᱮᱭᱟ, ᱚᱱᱟ ᱜᱮᱭ ᱯᱟᱲᱦᱟᱣᱮᱫ ᱠᱚᱣᱟ᱾ ᱚ, ᱚᱛ, ᱚ, ᱚᱝ, ᱚᱞ, ᱟ, ᱟᱠ, ᱟᱡ, ᱟᱢ, ᱳ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ᱾ ᱥᱟᱨ ᱪᱮᱫ ᱠᱚᱭ ᱯᱟᱲᱦᱟᱣᱮᱫ ᱯᱮᱭᱟ? ᱵᱳᱭ ᱨᱮᱱᱟᱜ᱾ ᱪᱮᱫ ᱠᱚᱢ ᱵᱟᱲᱟᱭᱟ ᱵᱳᱭ ᱨᱮᱱᱟᱜ, ᱢᱟ ᱞᱟᱹᱭ ᱢᱮ᱾ ᱪᱮᱫ? ᱯᱟᱛᱟ᱾ ᱯᱟᱛᱟ ᱨᱮ ᱪᱮᱫ ᱢᱮᱱᱟᱜᱼᱟ? ᱪᱮᱫ ᱞᱮᱠᱟ ᱠᱚ ᱯᱟᱲᱦᱟᱣᱮᱫ ᱯᱟᱛᱟ ᱨᱮ? ᱥᱮᱨᱮᱧ? ᱢᱟᱥᱮ ᱵᱟᱝ ᱥᱮᱨᱮᱧ ᱢᱮ᱾ ᱮᱠ ᱥᱩᱱᱟ ᱮᱠ ᱨᱩ᱾ ᱮ ᱥᱩᱱᱟ ᱮᱠ ᱨᱩ ᱯᱟᱛᱟ ᱫᱚᱭᱟ ᱪᱟᱜᱼᱟ ᱵᱤᱱ ᱵᱟᱹᱜᱤ ᱠᱮ᱾ ᱯᱟᱛᱟ ᱫᱚᱭᱟ ᱪᱟᱜᱼᱟ ᱵᱤᱱ ᱵᱟᱹᱜᱤ ᱠᱮᱫ᱾ ᱰᱟᱞᱟ ᱰᱟᱞᱟ ᱞᱟᱹᱰᱩ ᱞᱮ ᱡᱚᱢ ᱞᱮᱫ᱾ ᱵᱩᱛᱩᱞ ᱵᱩᱛᱩᱞ ᱯᱟᱹᱣᱨᱟᱹ ᱞᱮ ᱧᱩ ᱞᱮᱫ᱾ ᱥᱮᱨᱮᱧ ᱮᱢ ᱵᱟᱲᱟᱭᱟ? ᱚᱞ ᱪᱤᱠᱤᱢ ᱵᱟᱲᱟᱭᱟ? ᱰᱟᱠ ᱢᱮᱥᱮ ᱢᱟᱥᱮ᱾ ᱚ, ᱚᱛ, ᱚ, ᱚᱝ, ᱚᱞ᱾ ᱟ, ᱟᱠ, ᱟᱡ, ᱟᱢ, ᱳ᱾ ᱤ, ᱤᱥ, ᱤᱦ, ᱤᱧ, ᱤᱨ᱾ ᱩ, ᱩᱪ, ᱩᱫ, ᱩᱱ, ᱩᱭ᱾ ᱮ, ᱮᱯ, ᱮᱰ, ᱮᱱ, ᱮᱲ᱾ ᱩ, ᱩᱰ, ᱩᱵ, ᱩ, ᱩᱦ᱾ ᱢᱤᱫ, ᱵᱟᱨ, ᱯᱮ ᱱᱚᱝᱠᱟᱢ ᱵᱟᱲᱟᱭᱟ? ᱞᱮᱠᱷᱟ ᱵᱟᱢ ᱥᱮᱨᱮᱧᱮᱢ ᱵᱟᱲᱟᱭᱟ? ᱢᱟᱥᱮ ᱥᱮᱨᱮᱧ ᱢᱮᱥᱮ᱾ ᱫᱮᱵᱚ ᱥᱮᱱᱚᱜᱼᱟ, ᱟᱠᱷᱲᱟ ᱵᱚ ᱥᱮᱱᱚᱜᱼᱟ, ᱵᱚᱭᱦᱟ ᱢᱤᱥᱤ ᱵᱚ ᱮᱱᱮᱡ ᱥᱮᱨᱮᱧᱟ᱾ ᱛᱩᱢᱫᱟᱜ ᱵᱚ ᱨᱩᱭᱟ, ᱴᱟᱢᱟᱠ ᱵᱚ ᱜᱩᱰᱟᱹᱣᱟ, ᱨᱟᱹᱥᱠᱟᱹ ᱨᱚᱢᱚᱡᱽ ᱜᱮᱵᱚ ᱮᱱᱮᱡ ᱥᱮᱨᱮᱧᱟ᱾ ᱯᱟᱹᱴᱷᱩᱣᱟᱹ ᱜᱤᱫᱽᱨᱟᱹᱣᱟᱜ ᱠᱟᱛᱷᱟ ᱨᱮ ᱵᱟᱰᱟᱭᱚᱜ ᱠᱟᱱᱟ, ᱩᱲᱤᱭᱟ ᱛᱮ ᱯᱟᱲᱦᱟᱣ ᱫᱚ ᱦᱩᱱᱟᱹᱝ ᱨᱟᱹᱥᱠᱟᱹ ᱵᱟᱝ ᱠᱚ ᱟᱴᱠᱟᱨᱮᱫ ᱠᱟᱱᱟ᱾ ᱚᱞᱪᱤᱠᱤ ᱛᱮ ᱯᱟᱲᱦᱟᱣ ᱨᱮ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ᱾ ᱚᱞᱪᱤᱠᱤ ᱡᱟᱦᱟᱸ ᱠᱚ ᱯᱟᱲᱦᱟᱜ ᱠᱟᱱᱟ, ᱥᱟᱱᱛᱟᱞᱤ ᱛᱮ ᱡᱟᱦᱟᱸ ᱠᱚ ᱨᱚᱲᱮᱫ ᱠᱟᱱᱟ, ᱚᱱᱟ ᱫᱚ ᱟᱠᱚᱣᱟᱜ ᱟᱭᱳ ᱟᱲᱟᱝ ᱠᱟᱱᱟ᱾ ᱚᱱᱟᱛᱮ ᱵᱟᱝᱢᱟ ᱯᱟᱲᱦᱟᱣ ᱨᱮ ᱩᱱᱠᱩᱣᱟᱜ ᱮᱴᱠᱮᱴᱚᱬᱮ ᱵᱟᱝ ᱦᱩᱭᱩᱜ ᱠᱟᱱᱟ᱾ ᱡᱟᱦᱟᱸᱴᱟᱜ ᱯᱟᱲᱦᱟᱣ ᱜᱮ, ᱡᱟᱦᱟᱸᱴᱟᱜ ᱠᱤᱥᱟᱹ ᱠᱩᱫᱩᱢ ᱜᱮ, ᱢᱟᱪᱮᱫ ᱵᱟᱨ ᱫᱷᱚᱢ ᱜᱟᱱᱮ ᱞᱟᱹᱭᱟᱭ ᱠᱷᱟᱱ ᱩᱱᱤ ᱫᱚ ᱟᱡ ᱟᱡ ᱛᱮᱜᱮᱭ ᱯᱟᱲᱦᱟᱣ ᱫᱟᱲᱮᱭᱟᱜ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚ, ᱚᱛ, ᱚ, ᱚᱝ, ᱚᱞ, ᱚᱱᱟ ᱡᱚᱛᱚᱭ ᱥᱮᱬᱟ ᱞᱮᱠᱷᱟᱱ ᱩᱱᱤ ᱫᱚ ᱵᱟᱝᱢᱟ ᱟᱡ ᱟᱡ ᱛᱮᱜᱮ ᱜᱟᱵᱟᱱ ᱠᱟᱛᱮᱫ ᱡᱷᱚᱛᱚ ᱞᱮᱠᱟᱱᱟᱜ ᱯᱟᱲᱦᱟᱣᱮ ᱥᱮᱬᱟ ᱫᱟᱲᱮᱭᱟᱜ ᱠᱟᱱᱟ᱾ ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱩᱲᱤᱭᱟ ᱛᱮ ᱯᱟᱲᱦᱟᱣ ᱠᱟᱛᱮᱫ ᱟᱹᱰᱤ ᱜᱟᱱ ᱜᱮ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱᱟ ᱟᱨ ᱥᱟᱱᱛᱟᱞᱤ ᱛᱮ ᱯᱟᱲᱦᱟᱣ ᱠᱟᱛᱮᱫ ᱫᱚ ᱩᱱᱠᱩ ᱡᱷᱚᱛᱚ ᱞᱮᱠᱟᱱᱟᱜ ᱡᱤᱱᱤᱥ ᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱡᱟᱦᱟᱸ ᱫᱚ ᱡᱤᱵᱽ ᱡᱤᱭᱟᱹᱞᱤ ᱠᱚᱣᱟᱜ ᱠᱟᱛᱷᱟ ᱦᱚᱸ ᱩᱲᱤᱭᱟ ᱛᱮᱫᱚ ᱦᱩᱱᱟᱹᱝ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱟᱨ ᱥᱟᱱᱛᱟᱞᱤ ᱛᱮᱫᱚ ᱥᱟᱱᱟᱢ ᱞᱮᱠᱟᱱ ᱡᱤᱵᱽ ᱡᱤᱭᱟᱹᱞᱤ ᱠᱚᱠᱚ ᱩᱯᱨᱩᱢᱮᱫ ᱠᱟᱱᱟ, ᱥᱟᱱᱟᱢ ᱞᱮᱠᱟᱱ ᱵᱟᱦᱟ ᱠᱚ ᱨᱮᱭᱟᱜ ᱠᱟᱛᱷᱟ ᱠᱚ ᱞᱟᱹᱭ ᱫᱟᱲᱮᱭᱟᱜ ᱠᱟᱱᱟ, ᱡᱷᱚᱛᱚ ᱞᱮᱠᱟᱱ ᱡᱤᱱᱤᱥ ᱨᱮᱭᱟᱜ ᱠᱟᱛᱷᱟ ᱦᱚᱸᱠᱚ ᱞᱟᱹᱭ ᱫᱟᱲᱮᱭᱟᱜ ᱠᱟᱱᱟ᱾ ᱮᱱᱮᱡ ᱥᱮᱨᱮᱧ ᱛᱟᱞᱟᱛᱮ ᱢᱟᱪᱮᱫ ᱯᱟᱹᱴᱷᱩᱣᱟᱹ ᱜᱤᱫᱽᱨᱟᱹ ᱯᱟᱲᱦᱟᱣᱮ ᱥᱮᱬᱟ ᱟᱠᱚ ᱠᱟᱱᱛᱮ ᱡᱷᱚᱛᱚ ᱦᱚᱲ ᱜᱮ ᱨᱟᱹᱥᱠᱟᱹ ᱠᱚ ᱟᱴᱠᱟᱨᱮᱫ ᱠᱟᱱᱟ᱾ ᱩᱲᱤᱥᱥᱟ ᱠᱷᱚᱱ ᱥᱩᱵᱨᱚᱛ ᱠᱩᱢᱟᱨ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱨᱩᱣᱟᱹᱲ ᱱᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ ᱡᱚᱞᱯᱟᱭᱜᱩᱲᱤ ᱡᱮᱞᱟ ᱨᱮᱱ ᱥᱩᱢᱚᱱ ᱢᱩᱱᱰᱟ ᱱᱟᱜᱽᱯᱩᱨᱤ ᱥᱮᱨᱮᱧ ᱠᱟᱛᱮ ᱥᱳᱥᱟᱞ ᱢᱤᱰᱤᱭᱟ ᱨᱮ ᱱᱤᱛ ᱟᱹᱰᱤ ᱜᱮ ᱯᱷᱮᱢᱟᱥ ᱟᱠᱟᱱᱟᱭ᱾ ᱵᱟᱲᱟᱭ ᱠᱟᱱᱟ ᱵᱟᱝᱢᱟ ᱟᱡᱨᱮᱱ ᱟᱯᱟᱛ ᱮᱸᱜᱟᱛᱟᱜ ᱟᱸᱥ ᱛᱟᱦᱮᱸ ᱠᱟᱱᱟ ᱟᱹᱰᱤ ᱩᱥᱟᱹᱨᱟ ᱜᱮ ᱥᱩᱢᱚᱱ ᱢᱩᱱᱰᱟ ᱢᱤᱭᱩᱡᱤᱠ ᱰᱟᱭᱨᱮᱠᱴᱚᱨ ᱠᱤᱱ ᱵᱮᱱᱟᱣᱮᱭᱟ᱾ ᱚᱱᱟ ᱠᱷᱟᱹᱛᱤᱨ ᱩᱱᱤ ᱨᱮᱱ ᱟᱯᱟᱛ ᱮᱸᱜᱟᱛ ᱫᱤᱱ ᱜᱮ ᱢᱚᱱᱮ ᱡᱤᱣᱤ ᱠᱮᱴᱮᱡ ᱠᱟᱛᱮ ᱪᱟ ᱵᱟᱜᱟᱱ ᱨᱮ ᱫᱤᱱ ᱜᱮ ᱥᱟᱹᱨᱫᱤ ᱥᱤᱛᱩᱝ ᱨᱮᱠᱤᱱ ᱠᱟᱹᱢᱤ ᱠᱟᱱᱟ᱾ फिर भी बात के नहीं माने ना, दुई दिन प्यार करी धोखा पावे ना, प्यार कर चलते बर्बाद होवे ना, प्यार कर चलते बर्बाद होवे ना। ᱠᱟᱛᱷᱟ ᱨᱮ ᱢᱮᱱᱟᱜ ᱟᱠᱟᱫᱼᱟ, ᱢᱟᱹᱱᱢᱤ ᱢᱚᱱᱮ ᱡᱤᱣᱤ ᱨᱮ ᱩᱨᱤᱡ ᱠᱟᱛᱮ ᱡᱟᱦᱟᱱᱟᱜ ᱜᱮ ᱠᱟᱹᱢᱤ ᱞᱮᱠᱷᱟᱱ ᱚᱱᱟ ᱠᱟᱹᱢᱤ ᱫᱚ ᱥᱟᱨ ᱥᱟᱹᱜᱩᱱᱚᱜ ᱜᱮᱭᱟ᱾ ᱟᱨ ᱚᱱᱟ ᱤᱫᱤ ᱠᱟᱛᱮ ᱜᱮ ᱢᱤᱫ ᱵᱷᱮᱜᱟᱨ ᱪᱤᱛᱟᱹᱨ ᱧᱮᱞ ᱧᱟᱢᱱᱟ ᱡᱚᱞᱯᱟᱭᱜᱩᱲᱤ ᱡᱮᱞᱟ ᱨᱮᱱᱟᱜ ᱰᱮᱝᱜᱩᱣᱟ ᱡᱷᱚᱲ ᱪᱟ ᱵᱟᱜᱟᱱ ᱨᱮᱱ ᱢᱤᱫ ᱥᱨᱚᱢᱤᱠ ᱨᱮᱱ ᱜᱤᱫᱽᱨᱟᱹ ᱥᱩᱢᱚᱱ ᱢᱩᱱᱰᱟ ᱧᱩᱛᱩᱢ ᱱᱟᱜᱽᱯᱩᱨᱤ ᱥᱮᱨᱮᱧ ᱠᱟᱫᱟ, ᱟᱹᱰᱤ ᱯᱷᱮᱢᱟᱥ ᱠᱟᱱᱟ ᱥᱳᱥᱟᱞ ᱢᱤᱰᱤᱭᱟ ᱨᱮ᱾ ᱵᱟᱰᱟᱭ ᱠᱟᱱᱟ ᱵᱟᱝᱢᱟ ᱟᱡ ᱨᱮᱱ ᱟᱯᱟᱛ ᱮᱸᱜᱟᱛ ᱢᱮᱱᱫᱚ ᱫᱤᱱ ᱜᱮ ᱥᱮᱛᱟᱜ ᱵᱮᱲᱟ ᱮᱴᱟᱜ ᱥᱨᱚᱢᱤᱠ ᱞᱮᱠᱟ ᱩᱱᱠᱤᱱ ᱦᱚᱸ ᱟᱯᱱᱟᱨᱟᱜ ᱥᱟᱵ ᱥᱟᱯᱟᱵ ᱟᱛᱮᱫ ᱪᱟ ᱵᱟᱜᱟᱱ ᱛᱮ ᱠᱟᱹᱢᱤ ᱠᱟᱹᱥᱱᱤ ᱞᱟᱹᱜᱤᱫ ᱠᱤᱱ ᱪᱟᱞᱟᱜᱼᱟ᱾ ᱪᱮᱫᱟᱜ ᱵᱟᱝᱢᱟ ᱩᱱᱤ ᱜᱤᱫᱽᱨᱟᱹ ᱢᱤᱫ ᱢᱤᱭᱩᱡᱤᱠ ᱰᱟᱭᱨᱮᱠᱴᱚᱨ ᱵᱮᱱᱟᱣ ᱦᱩᱭᱩᱜᱼᱟ ᱟᱨ ᱟᱯᱱᱟᱨᱟᱜ ᱚᱞ ᱵᱮᱞ ᱥᱮ ᱥᱮᱨᱮᱧ ᱨᱟᱹᱲ ᱛᱟᱞᱟᱛᱮ ᱥᱟᱱᱟᱢ ᱦᱚᱲ ᱛᱟᱞᱟᱨᱮ ᱩᱫᱩᱜ ᱥᱚᱫᱚᱨ ᱫᱟᱲᱮᱭᱟᱜ ᱢᱟ ᱢᱮᱱᱛᱮ᱾ ᱢᱮᱱᱠᱷᱟᱱ ᱚᱱᱟ ᱟᱸᱥ ᱠᱩᱠᱢᱩ ᱜᱮ ᱛᱮᱦᱮᱧ ᱟᱯᱟᱛ ᱮᱸᱜᱟᱛᱟᱜ ᱯᱩᱨᱟᱹᱣ ᱮᱱᱟ᱾ ছোটবেলা থেকে যতদূর পারতেছি পড়াশোনা করাইতেছি, আবার এই গানটা একটু কোনো রকম করে শিখাইলাম, হাজিরি কম তাও কোনো রকম করে দিচ্ছি যতদূর পারতেছি। হ্যাঁ? পলিটেকনিক্যাল? পলিটেকনিক্যাল কলেজে। কেমন লাগে যে পলিটেকনিক পড়ছে আপনার ছেলে? হ্যাঁ, এমনি তো ভালো লাগে, কিন্তু আপনার তো চা বাগানে, হ্যাঁ, আদিবাসী। চা বাগানে, হ্যাঁ, কাজ। পিছিয়ে পড়া আপনারা অনেকেই বলে যে আপনারা, তাছাড়াও আপনারা এইভাবে কেমন লাগছে ছেলে আগাচ্ছে? হ্যাঁ, একটু ভালো, মানে আগাউক, আগায়, যেটুকু পারি অতটুকু দেই, ওইটুকু দিয়ে যদি আগায় যায় ভালো হবে। এখন কি করে ও? সিনেমার গান, আদিবাসী? গান করে, কাজও করে। আদিবাসীতে কি বানাচ্ছে ও? ভিডিও বানাচ্ছে। আদিবাসীতে? হ্যাঁ, আদিবাসী ভিডিও বানাচ্ছে। ওটা কি মোবাইলে দেখতে পাচ্ছেন আপনি? হ্যাঁ, মোবাইলে দেখতে পাচ্ছি, ভালো লাগতেছে। আরো আগে বাড়ুক, আগে বানাউক, আরো বানাউক। ᱵᱟᱰᱟᱭ ᱠᱟᱱᱟ ᱵᱟᱝᱢᱟ ᱟᱭᱢᱟ ᱫᱤᱱ ᱠᱷᱚᱱ ᱜᱮ ᱢᱤᱫᱴᱟᱝ ᱩᱱᱤ ᱜᱤᱫᱽᱨᱟᱹ ᱦᱚᱲ ᱞᱮᱠᱟ ᱦᱚᱲ ᱵᱮᱱᱟᱣ ᱞᱟᱹᱜᱤᱫ ᱟᱹᱰᱤ ᱠᱩᱨᱩᱢᱩᱴᱩ ᱨᱮ ᱪᱷᱩᱴᱟᱹᱣ ᱠᱤᱱ ᱛᱟᱦᱮᱸ ᱠᱟᱱᱟ, ᱡᱟᱦᱟᱸ ᱠᱷᱟᱹᱛᱤᱨ ᱚᱱᱟ ᱨᱮᱱᱟᱜ ᱚᱨᱡᱚ ᱫᱚ ᱛᱮᱦᱮᱧ ᱫᱚᱠᱤᱱ ᱧᱟᱢ ᱠᱮᱜᱼᱟ᱾ না, আমরা খুবই খুশি কি আমার চা বাগানের একটু ওয়ার্কারের ছেলে সুমন মুন্ডা, যে পলিটেকনিক, জলপাইগুড়ি পলিটেকনিকে পড়াশোনা করছে, একটু সোশ্যাল মিডিয়ার জন্য ভিডিও তৈরি করেছে নিজের নাগপুরি ভাষাতে। আর ওর প্রয়াস যে করা আছে, আমরা ওকে শুভকামনা জানাই। আর এরকম যে সোশ্যাল মিডিয়া যে এখন ইম্পর্টেন্ট একটু হয়ে গেছে আর ওর পাবলিসিটি পাবে। আর আমি চাই কি ওর ভবিষ্যতে অন্য আর ছোটা নাগপুর যে ওনার ল্যাঙ্গুয়েজ আছে, ও ডায়ালেক্টে আর খুব ভালো করবে, আর অন্য ভাষাতেও নাম কামাবে। তা দেখুন, আমি তো সোশ্যাল মিডিয়াতেই দেখেছি। আমার কাছে যখন ওরা অ্যাপ্রোচ করবে আর কি আমার সাহায্য ওকে আমরা করতে পাবো, আমরা নিশ্চয়ই ওকে প্রোৎসাহন দেবো। ᱵᱟᱰᱟᱭ ᱟᱠᱟᱱᱟ ᱵᱟᱝᱢᱟ ᱩᱱᱤ ᱯᱚᱞᱤᱴᱮᱠᱱᱤᱠ ᱨᱮ ᱡᱟᱦᱟᱸᱭ ᱯᱟᱹᱴᱷᱩᱣᱟᱹ ᱢᱮᱱᱫᱚ ᱥᱩᱢᱚᱱ ᱢᱩᱱᱰᱟᱭ ᱥᱮᱪᱮᱫᱚᱜ ᱠᱟᱱᱟ, ᱩᱱᱤ ᱞᱟᱦᱟᱱᱛᱤ ᱰᱟᱦᱟᱨ ᱥᱮᱱ ᱞᱟᱦᱟ ᱪᱟᱞᱟᱜ ᱞᱟᱹᱜᱤᱫ ᱡᱟᱦᱟᱸ ᱞᱮᱠᱟᱱ ᱜᱚᱲᱚ ᱥᱚᱦᱚᱫ ᱞᱟᱹᱠᱛᱤ ᱢᱮᱱᱟᱜ, ᱚᱱᱟ ᱤᱫᱤ ᱠᱟᱛᱮᱫ ᱦᱚᱸ ᱛᱷᱟᱹᱱᱤᱠ ᱨᱤᱱ ᱦᱚᱲ ᱠᱚ ᱯᱟᱹᱭᱲᱤ ᱠᱚ ᱞᱟᱦᱟᱭᱮᱫᱼᱟ᱾ ᱪᱮᱫᱟᱜ ᱵᱟᱝᱢᱟ ᱟᱹᱫᱤᱵᱟᱹᱥᱤ ᱛᱷᱚᱠ ᱨᱤᱱ ᱢᱤᱫᱴᱟᱝ ᱯᱟᱹᱴᱷᱩᱣᱟᱹ ᱦᱩᱭ ᱠᱟᱛᱮᱫ ᱱᱚᱝᱠᱟ ᱞᱮᱠᱟᱱ ᱮᱱᱮᱡ ᱥᱮᱨᱮᱧ ᱠᱩᱥᱤ ᱛᱟᱞᱟᱛᱮ ᱫᱮᱥ ᱫᱤᱥᱚᱢ ᱨᱤᱱ ᱦᱚᱲᱮ ᱨᱟᱹᱥᱠᱟᱹ ᱦᱚᱪᱚᱭᱮᱫ ᱠᱚᱣᱟ, ᱡᱟᱦᱟᱸ ᱠᱷᱟᱹᱛᱤᱨ ᱱᱤᱛ ᱢᱩᱱᱰᱟ ᱥᱚᱢᱟᱡᱽ ᱨᱮᱱ ᱯᱟᱴᱷᱚᱠ ᱯᱟᱴᱷᱚᱠᱤᱭᱟᱹ ᱠᱷᱚᱱ ᱮᱛᱚᱦᱚᱵ ᱠᱟᱛᱮᱫ ᱥᱩᱢᱚᱱ ᱢᱩᱱᱰᱟ ᱨᱤᱱ ᱟᱯᱟᱛ ᱮᱸᱜᱟᱛ ᱦᱚᱸ ᱨᱟᱹᱥᱠᱟᱹ ᱨᱚᱢᱚᱡᱽ ᱨᱮ ᱢᱮᱱᱟᱜ ᱟᱠᱟᱫ ᱠᱤᱱᱟ᱾ ᱡᱚᱞᱯᱟᱭᱜᱩᱲᱤ ᱠᱷᱚᱱ ᱥᱩᱨᱚᱡᱤᱛ ᱫᱮᱭᱟᱜ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱨᱮᱱ ᱟᱹᱫᱤᱵᱟᱹᱥᱤ ᱡᱩᱣᱟᱹᱱ ᱠᱚᱲᱟ ᱠᱚ ᱢᱚᱭᱩᱨᱵᱷᱚᱸᱡᱽ ᱯᱚᱱᱚᱛ ᱵᱮᱱᱟᱣ ᱨᱮᱱᱟᱜ ᱫᱟᱹᱵᱤ ᱤᱫᱤ ᱠᱟᱛᱮ ᱢᱚᱭᱩᱨᱵᱷᱚᱸᱡᱽ ᱠᱷᱚᱱ ᱫᱤᱞᱞᱤ ᱛᱮᱠᱚ ᱛᱟᱲᱟᱢ ᱟᱠᱟᱫᱟ, ᱚᱲᱟᱜ ᱠᱷᱚᱱ ᱠᱚ ᱩᱰᱩᱠ ᱟᱠᱟᱱᱟ᱾ ᱢᱟᱥᱟ ᱟᱨᱢᱤ ᱨᱮᱱ ᱯᱚᱱᱚᱛ ᱯᱟᱨᱥᱮᱛ ᱥᱩᱠᱞᱟᱞ ᱢᱟᱨᱟᱱᱰᱤᱣᱟᱜ ᱟᱹᱭᱩᱨ ᱛᱮ ᱱᱚᱣᱟ ᱯᱚᱫᱡᱟᱛᱨᱟ, ᱡᱟᱦᱟᱸ ᱫᱚ ᱱᱤᱛ ᱩᱛᱛᱚᱨ ᱯᱨᱚᱫᱮᱥ ᱨᱮ ᱥᱮᱴᱮᱨ ᱟᱠᱟᱱᱟ᱾ ᱱᱤᱛ ᱦᱟᱹᱵᱤᱡ ᱛᱮ ᱚᱲᱟᱜ ᱠᱷᱚᱱᱟᱜ 1400 ᱠᱤᱞᱳᱢᱤᱴᱟᱨ ᱛᱟᱲᱟᱢ ᱨᱮᱜᱮ ᱢᱮᱱᱟᱜ ᱟᱠᱟᱫ ᱠᱚᱣᱟ ᱟᱹᱫᱤᱵᱟᱹᱥᱤ ᱡᱩᱣᱟᱹᱱ ᱠᱚᱲᱟ ᱠᱚ᱾ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱵᱷᱮᱜᱟᱨ ᱢᱤᱫᱴᱟᱝ ᱯᱚᱱᱚᱛ ᱵᱮᱱᱟᱣ ᱨᱮᱭᱟᱜ ᱫᱟᱹᱵᱤ ᱤᱫᱤ ᱠᱟᱛᱮ ᱳᱰᱤᱥᱟ ᱠᱷᱚᱱᱟᱜ ᱛᱟᱲᱟᱢ ᱛᱮ ᱫᱤᱞᱞᱤ ᱪᱟᱞᱟᱜ ᱞᱟᱹᱜᱤᱫ ᱩᱰᱩᱠ ᱠᱟᱱᱟ ᱠᱚ ᱟᱹᱫᱤᱵᱟᱹᱥᱤ ᱡᱩᱣᱟᱹᱱ ᱠᱚ᱾ ᱡᱟᱦᱟᱸ ᱨᱮ ᱧᱤᱫᱟᱹ ᱦᱩᱭᱩᱜ ᱠᱟᱱᱟ, ᱚᱸᱰᱮ ᱠᱚ ᱟᱸᱜᱟᱭᱮᱫ ᱠᱟᱱᱟ᱾ ᱢᱮᱱᱟᱜ ᱟᱠᱟᱫᱟ ᱢᱚᱱᱮ ᱨᱮ ᱟᱹᱰᱤ ᱜᱟᱱ ᱫᱩᱠ᱾ ᱥᱟᱱᱟᱢ ᱫᱩᱠᱷᱮᱞ ᱠᱟᱛᱷᱟ ᱨᱟᱥᱴᱨᱚᱯᱚᱛᱤ ᱴᱷᱮᱱ ᱞᱟᱹᱭ ᱞᱟᱹᱜᱤᱫ ᱛᱮ ᱩᱰᱩᱠ ᱠᱟᱱᱟ ᱠᱚ ᱢᱚᱭᱩᱨᱵᱷᱚᱸᱡᱽ ᱨᱮᱱ ᱟᱹᱫᱤᱵᱟᱹᱥᱤ ᱡᱩᱣᱟᱹᱱ ᱠᱚ᱾ ବାରିପଦାରୁ ରାଷ୍ଟ୍ରପତି ଭବନ, ଆମର ବାରିପଦାରୁ ରାଷ୍ଟ୍ରପତି ଭବନ ମୟୂରଭଞ୍ଜକୁ ପୁଣି ଥରେ ରାଜ୍ୟ କରିବା ଦାବିରେ ଯେଉଁ ଦିଲ୍ଲୀ ଯାଉଛୁ, ବର୍ତ୍ତମାନ ଆମେ ପହଞ୍ଚିଛୁ। ଆଜି 46 ଦିନରେ ଆମେ ଆମର ପଦଯାତ୍ରା ପହଞ୍ଚିଛି। ଏହା ଉତ୍ତରପ୍ରଦେଶର ବୁଲନ୍ଦସହର ଜିଲ୍ଲା ଖାଜପୁର ଗ୍ରାମରେ ପହଞ୍ଚିଛୁ। ହଁ, ତ ଏଇଠି ଆମକୁ ଗତକାଲି ରାତିରେ ଆମର ଭାଇ, ଏ ଯେଉଁ ଭାଇ ଅଛନ୍ତି, ସିଏ ଆମକୁ ଏଇଠି ରହିବାକୁ ଜାଗା ଦେଲେ। ଆଉ ଖାଇବା ପାଇଁ ବି ବ୍ୟବସ୍ଥା କଲେ। ଆମକୁ ଶିଖିବା ପାଇଁ ପଡ଼ିବ, ଆମକୁ ଭବ୍ୟ ସ୍ୱାଗତ କଲେ ଏବଂ ରହିବା ପାଇଁ, ଖାଇବା ପାଇଁ। ଏବଂ ଆଜି ଆମକୁ ପୁଣି ଥରେ ଖାଇକି ଆଜି ବିଦାୟ ଦେବେ। ଆମ ପଦଯାତ୍ରା ପାଇଁ ଆମେ ବାହାରିବୁ ଆଉ ଟିକେ ପରେ। ᱩᱛᱛᱚᱨ ᱯᱨᱚᱫᱮᱥ ᱨᱮᱭᱟᱜ ᱯᱤᱥᱣᱟ ᱨᱮᱭᱟᱜ ᱠᱚᱥᱵᱟ ᱨᱮ ᱢᱮᱱᱟᱜ ᱟᱠᱟᱫ ᱯᱨᱮᱢ ᱜᱟᱨᱰᱮᱱ ᱨᱮ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱢᱤᱫᱴᱟᱝ ᱵᱷᱮᱜᱟᱨ ᱯᱚᱱᱚᱛ ᱨᱮᱭᱟᱜ ᱫᱟᱹᱵᱤ ᱤᱫᱤ ᱠᱟᱛᱮ ᱳᱰᱤᱥᱟ ᱠᱷᱚᱱ ᱛᱟᱲᱟᱢ ᱛᱮ ᱫᱤᱞᱞᱤ ᱛᱮᱠᱚ ᱪᱟᱞᱟᱜ ᱠᱟᱱᱟ ᱟᱹᱫᱤᱵᱟᱹᱥᱤ ᱥᱟᱱᱛᱟᱲ ᱜᱟᱛᱟᱠ ᱨᱮᱱ ᱡᱩᱣᱟᱹᱱ ᱠᱚᱲᱟ ᱠᱚ᱾ ᱱᱚᱣᱟ ᱡᱟᱦᱟᱸ ᱯᱚᱫᱚᱡᱟᱛᱨᱟ ᱢᱮᱱᱟᱜ ᱟᱠᱟᱫᱟ, ᱱᱚᱣᱟ ᱯᱚᱫᱚᱡᱟᱛᱨᱟ ᱨᱮ ᱥᱮᱞᱮᱫ ᱢᱮᱱᱟᱜ ᱟᱠᱟᱫ ᱠᱚᱣᱟ ᱢᱟᱥᱟ ᱟᱨᱢᱤ ᱨᱤᱱᱤᱡ ᱯᱚᱱᱚᱛ ᱯᱟᱨᱥᱮᱛ ᱥᱩᱠᱞᱟᱞ ᱢᱟᱨᱰᱤ, ᱠᱚᱨᱩᱬᱟᱠᱚᱨ ᱥᱚᱨᱮᱱ, ᱞᱚᱠᱥᱢᱤᱠᱟᱱᱛ ᱵᱟᱥᱠᱮ, ᱵᱟᱫᱚᱞ ᱢᱟᱨᱟᱱᱰᱤ, ᱥᱟᱣᱟᱱ ᱢᱩᱨᱢᱩ ᱥᱟᱶᱛᱮ ᱟᱨᱦᱚᱸ ᱟᱹᱰᱤ ᱜᱟᱱ ᱡᱩᱣᱟᱹᱱ ᱠᱚᱲᱟ ᱠᱚ᱾ ᱱᱚᱣᱟ ᱡᱟᱦᱟᱸ ᱯᱚᱫᱚᱡᱟᱛᱨᱟ ᱦᱩᱭᱩᱜ ᱠᱟᱱᱟ, ᱡᱟᱦᱟᱸ ᱨᱮ ᱢᱚᱭᱩᱨᱵᱷᱚᱸᱡᱽ ᱢᱤᱫᱴᱟᱝ ᱵᱷᱮᱜᱟᱨ ᱯᱚᱱᱚᱛ ᱨᱮᱭᱟᱜ ᱫᱟᱹᱵᱤ ᱠᱚ ᱫᱚᱦᱚ ᱟᱠᱟᱫᱟ, ᱱᱚᱣᱟ ᱵᱟᱵᱚᱛ ᱛᱮ ᱥᱩᱠᱞᱟᱞ ᱢᱟᱨᱰᱤ ᱞᱟᱹᱭ ᱟᱠᱟᱫᱼᱟ ᱡᱮ 1949 ᱨᱮ ᱢᱟᱱᱡᱟᱨ ᱮᱜᱨᱤᱢᱮᱱᱴ ᱞᱮᱠᱟᱛᱮ ᱢᱚᱭᱩᱨᱵᱷᱚᱸᱡᱽ ᱫᱚ ᱡᱳᱨ ᱡᱚᱵᱚᱨ ᱛᱮ ᱳᱰᱤᱥᱟ ᱨᱮᱠᱚ ᱥᱮᱞᱮᱫ ᱠᱮᱜᱼᱟ᱾ ᱥᱟᱶᱛᱮ ᱞᱟᱹᱭ ᱟᱠᱟᱫᱼᱟ ᱡᱮ ᱫᱤᱥᱚᱢ ᱯᱷᱩᱨᱜᱟᱹᱞ ᱮᱱ ᱛᱟᱭᱚᱢ ᱢᱚᱭᱩᱨᱵᱷᱚᱸᱡᱽ ᱫᱚ ᱢᱤᱫᱴᱟᱝ ᱯᱚᱱᱚᱛ ᱜᱮ ᱛᱟᱦᱮᱸ ᱠᱟᱱᱟ᱾ ᱟᱨ ᱩᱱ ᱚᱠᱛᱚ ᱠᱷᱚᱱ ᱢᱚᱭᱩᱨᱵᱷᱚᱸᱡᱽ ᱨᱮ ᱡᱟᱦᱟᱸ ᱞᱮᱠᱟᱱᱟᱜ ᱩᱛᱱᱟᱹᱣ ᱨᱮᱭᱟᱜ ᱠᱟᱹᱢᱤ ᱦᱚᱨᱟ ᱵᱟᱝ ᱦᱩᱭ ᱟᱠᱟᱱᱟ᱾ ᱱᱤᱛ ᱦᱟᱹᱵᱤᱡ ᱛᱮ ᱟᱹᱰᱤ ᱜᱟᱱ ᱡᱩᱣᱟᱹᱱ ᱢᱮᱱᱟᱜ ᱟᱠᱟᱫ ᱠᱚᱣᱟ ᱡᱟᱦᱟᱸ ᱫᱚ ᱨᱳᱡᱽᱜᱟᱨ ᱵᱟᱝ ᱠᱚ ᱧᱟᱢ ᱟᱠᱟᱫᱟ᱾ ᱥᱟᱶ ᱥᱟᱶᱛᱮ ᱱᱤᱛ ᱦᱟᱹᱵᱤᱡ ᱛᱮ ᱢᱚᱭᱩᱨᱵᱷᱚᱸᱡᱽ ᱦᱚᱲ ᱠᱚ ᱨᱮᱞ ᱥᱩᱵᱤᱫᱷᱟ, ᱫᱟᱜ, ᱵᱤᱡᱽᱞᱤ, ᱯᱚᱨᱭᱚᱴᱚᱱ, ᱥᱟᱪᱮᱫ, ᱫᱤᱠᱥᱟ, ᱱᱚᱣᱟ ᱠᱚ ᱵᱮᱵᱚᱥᱛᱷᱟ ᱠᱷᱚᱱ ᱟᱹᱰᱤ ᱜᱮ ᱥᱟᱺᱜᱤᱧ ᱨᱮ ᱢᱮᱱᱟᱜ ᱟᱠᱟᱫ ᱠᱚᱣᱟ ᱢᱚᱭᱩᱨᱵᱷᱚᱸᱡᱽ ᱨᱮᱱ ᱦᱚᱲ ᱠᱚ᱾ ᱚᱱᱟ ᱞᱟᱹᱜᱤᱫ ᱛᱮᱜᱮ ᱢᱚᱭᱩᱨᱵᱷᱚᱸᱡᱽ ᱢᱤᱫᱴᱟᱝ ᱥᱮᱯᱟᱨᱮᱴ ᱯᱚᱱᱚᱛ ᱵᱮᱱᱟᱣ ᱞᱟᱹᱜᱤᱫ ᱛᱮ ᱟᱠᱚ ᱠᱚᱣᱟᱜ ᱫᱟᱹᱵᱤ᱾ ᱱᱚᱣᱟ ᱡᱟᱦᱟᱸ ᱢᱚᱭᱩᱨᱵᱷᱚᱸᱡᱽ ᱠᱷᱚᱱ 1400 ᱠᱤᱞᱳᱢᱤᱴᱟᱨ ᱛᱟᱲᱟᱢ ᱠᱟᱛᱮ ᱯᱤᱥᱣᱟ ᱠᱚ ᱥᱮᱴᱮᱨ ᱠᱟᱱᱟ᱾ ᱱᱚᱣᱟ ᱛᱟᱲᱟᱢ ᱦᱚᱨ ᱨᱮ ᱟᱹᱰᱤ ᱜᱟᱱ ᱜᱮ ᱮᱴᱠᱮᱴᱚᱬᱮ ᱠᱚ ᱯᱟᱲᱟᱣ ᱠᱟᱱᱟ᱾ ᱱᱚᱣᱟ ᱡᱟᱦᱟᱸ ᱨᱟᱵᱟᱝ ᱫᱤᱱ ᱯᱟᱲᱟᱣ ᱮᱱᱟ, ᱥᱟᱶᱛᱮ ᱚᱠᱟ ᱨᱮᱠᱚ ᱛᱟᱦᱮᱱᱟ ᱥᱮ ᱚᱠᱟ ᱨᱮᱠᱚ ᱪᱮᱫ ᱠᱚ ᱡᱚᱢᱟ, ᱱᱚᱣᱟ ᱨᱮᱭᱟᱜ ᱡᱟᱦᱟᱸ ᱴᱷᱟᱹᱣᱠᱟᱹ ᱵᱟᱹᱱᱩᱜ ᱟᱠᱟᱫᱟ᱾ ᱢᱮᱱᱠᱷᱟᱱ ᱮᱱᱛᱮ ᱨᱮᱦᱚᱸ ᱱᱩᱠᱩ ᱟᱹᱫᱤᱵᱟᱹᱥᱤ ᱡᱩᱣᱟᱹᱱ ᱠᱚᱲᱟ ᱠᱚ ᱟᱠᱚᱣᱟᱜ ᱫᱟᱹᱵᱤ ᱤᱫᱤ ᱠᱟᱛᱮ ᱫᱤᱞᱞᱤ ᱦᱟᱹᱵᱤᱡ ᱪᱟᱞᱟᱜ ᱨᱮᱭᱟᱜ ᱡᱟᱦᱟᱸ ᱠᱚ ᱴᱷᱟᱹᱣᱠᱟᱹ ᱟᱠᱟᱫᱟ ᱟᱨ ᱫᱤᱞᱞᱤ ᱨᱮ ᱪᱟᱞᱟᱣ ᱠᱟᱛᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱟᱠᱚᱣᱟᱜ ᱫᱟᱹᱵᱤ ᱪᱤᱴᱷᱤ ᱥᱟᱠᱟᱢ ᱮᱢ ᱨᱮᱭᱟᱜ ᱠᱚ ᱴᱷᱟᱹᱣᱠᱟᱹ ᱟᱠᱟᱫᱟ᱾ ᱵᱟᱲᱟᱭ ᱠᱟᱱᱟ ᱡᱮ ᱱᱩᱠᱩ ᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱚᱱᱟ ᱥᱟᱱᱟᱢ ᱮᱴᱠᱮᱴᱚᱬᱮ ᱨᱟᱥᱴᱨᱚᱯᱚᱛᱤ ᱞᱟᱹᱭ ᱞᱟᱹᱜᱤᱫ ᱛᱮ ᱱᱤᱛ ᱱᱚᱣᱟ ᱯᱚᱫᱚᱡᱟᱛᱨᱟ ᱠᱚ ᱠᱚᱨᱟᱣᱮᱫ ᱠᱟᱱᱟ᱾ ᱥᱟᱶᱛᱮ ᱱᱚᱣᱟ ᱦᱚᱸ ᱥᱩᱠᱞᱟᱞ ᱢᱟᱨᱰᱤ ᱞᱟᱹᱭ ᱟᱠᱟᱫ ᱡᱮ ᱢᱚᱭᱩᱨᱵᱷᱚᱸᱡᱽ ᱨᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱥᱮ ᱩᱱᱠᱩ ᱠᱚᱣᱟᱜ ᱡᱟᱦᱟᱸ ᱩᱛᱱᱟᱹᱣ ᱵᱟᱵᱚᱫ ᱛᱮ ᱱᱤᱛ ᱨᱮᱱ ᱯᱚᱱᱚᱛ ᱥᱚᱨᱠᱟᱨ ᱡᱟᱦᱟᱱᱟᱜ ᱵᱟᱭ ᱩᱭᱦᱟᱹᱨᱮᱫ ᱠᱟᱱᱟ᱾ ᱟᱨ ᱚᱱᱟ ᱞᱟᱹᱜᱤᱫ ᱛᱮᱜᱮ ᱢᱚᱭᱩᱨᱵᱷᱚᱸᱡᱽ ᱢᱤᱫᱴᱟᱝ ᱯᱚᱱᱚᱛ ᱵᱮᱱᱟᱣ ᱨᱮᱭᱟᱜ ᱡᱟᱦᱟᱸ ᱫᱟᱹᱵᱤ ᱱᱤᱛᱚᱜ ᱟᱠᱚ ᱯᱟᱦᱴᱟ ᱠᱷᱚᱱᱟᱜ ᱠᱚ ᱛᱚᱸᱜᱮ ᱟᱠᱟᱫᱟ, ᱱᱚᱣᱟ ᱨᱮ ᱦᱩᱭ ᱞᱮᱱᱠᱷᱟᱱ ᱱᱚᱸᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱟᱨ ᱵᱟᱝ ᱛᱷᱟᱹᱱᱤᱛ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱞᱟᱵᱷ ᱦᱩᱭᱩᱜᱼᱟ᱾ ᱪᱮᱫᱟᱜ ᱥᱮ ᱚᱸᱰᱮ ᱡᱟᱦᱟᱸ ᱛᱤᱱᱟᱹᱜ ᱛᱤᱱᱟᱹᱜ ᱜᱮ ᱠᱷᱟᱱᱤᱡᱽ ᱥᱚᱢᱯᱚᱫᱟ ᱠᱚ ᱢᱮᱱᱟᱜ ᱟᱠᱟᱫᱟ, ᱚᱱᱟ ᱨᱮᱭᱟᱜ ᱞᱟᱵᱷ ᱢᱚᱭᱩᱨᱵᱷᱚᱸᱡᱽ ᱨᱮᱱ ᱦᱚᱲ ᱠᱚ ᱵᱟᱝ ᱠᱚ ᱧᱟᱢᱮᱫ ᱠᱟᱱᱟ᱾ ᱛᱮᱦᱮᱧ ᱢᱚᱭᱩᱨᱵᱷᱚᱸᱡᱽ ᱞᱮᱠᱟᱱ ᱦᱚᱱᱚᱛ ᱨᱮ ᱟᱹᱰᱤ ᱞᱮᱠᱟᱱᱟᱜ ᱮᱴᱠᱮᱴᱚᱬᱮ ᱟᱛᱮ ᱦᱚᱲ ᱡᱤᱭᱚᱱ ᱠᱚ ᱠᱷᱟᱸᱰᱟᱣᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱚᱜ ᱠᱷᱚᱵᱚᱨ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.